ᱥᱟᱹᱜᱩᱱ ᱡᱚᱦᱟᱨ ᱥᱟᱱᱟᱢ ᱜᱮ ᱠᱚ, ᱤᱧ ᱥᱩᱠᱩᱢᱟᱨ ᱥᱚᱨᱮᱱ ᱯᱟᱥᱴᱟ ᱥᱮᱫ ᱠᱷᱚᱱ᱾ ᱟᱨ ᱛᱮᱦᱮᱧᱟᱜ ᱱᱚᱣᱟ ᱵᱷᱤᱰᱤᱭᱳ ᱫᱚ ᱥᱯᱮᱥᱟᱞ ᱡᱩᱣᱟᱹᱱ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱞᱟᱹᱜᱤᱫ ᱠᱟᱱᱟ᱾ ᱠᱷᱟᱥ ᱛᱚᱨ ᱯᱚᱨ ᱱᱚᱣᱟ ᱵᱷᱤᱰᱤᱭᱳ ᱫᱚ ᱡᱷᱟᱲᱠᱷᱚᱸᱰ ᱯᱚᱱᱚᱛ ᱨᱮ ᱞᱟᱹᱜᱤᱫ ᱠᱟᱱᱟ᱾ ᱡᱩᱫᱤ ᱡᱷᱟᱲᱠᱷᱚᱸᱰ ᱯᱚᱱᱚᱛ ᱨᱮᱱ ᱡᱟᱦᱟᱸᱭ ᱜᱮ ᱱᱚᱣᱟ ᱵᱷᱤᱰᱤᱭᱳ ᱵᱚᱱ ᱧᱮᱞᱮᱜᱼᱟ, ᱩᱱᱠᱩ ᱴᱷᱮᱱ ᱟᱹᱞᱤᱧᱟᱜ ᱱᱮᱦᱚᱨ ᱢᱮᱱᱟᱜᱼᱟ, ᱞᱟᱭᱤᱠ ᱫᱚᱯᱮ ᱞᱟᱭᱤᱠ, ᱥᱟᱵᱥᱠᱨᱟᱭᱤᱵ ᱟᱯᱮ ᱥᱮ ᱵᱟᱯᱮ ᱥᱟᱵᱥᱠᱨᱟᱭᱤᱵᱟ ᱚᱱᱟ ᱫᱚ ᱵᱟᱹᱞᱤᱧ ᱵᱟᱲᱟᱭᱟ, ᱞᱮᱠᱤᱱ ᱟᱯᱮ ᱱᱚᱣᱟ ᱵᱷᱤᱰᱤᱭᱳ ᱥᱮᱭᱟᱨ ᱯᱮ᱾ ᱪᱮᱫᱟᱜ ᱠᱤ ᱱᱤᱛᱚᱜ ᱡᱩᱫᱤ ᱵᱟᱯᱮ ᱥᱮᱭᱟᱨᱟ, ᱠᱷᱟᱱ ᱦᱤᱡᱩᱜ ᱠᱟᱱ ᱫᱤᱱ ᱯᱟᱞᱮᱫ ᱱᱚᱝᱠᱟᱱᱟᱜ ᱡᱟᱱᱠᱟᱨᱤ ᱟᱯᱮ ᱵᱟᱯᱮ ᱧᱟᱢ ᱫᱟᱲᱮᱭᱟᱜᱼᱟ᱾ ᱟᱯᱮᱭᱟᱜ ᱢᱟᱭᱟᱢ ᱨᱮ ᱟᱯᱮ ᱨᱮᱱ ᱦᱟᱲᱟᱢ ᱠᱚᱣᱟᱜ, ᱯᱩᱨᱩᱫᱷᱩᱞ ᱠᱚᱣᱟᱜ ᱡᱟᱦᱟᱸ ᱫᱟᱲᱮ ᱢᱮᱱᱟᱜᱼᱟ, ᱚᱱᱟ ᱯᱮ ᱦᱤᱲᱤᱧ ᱥᱟᱹᱨᱤ ᱠᱟᱜᱼᱟ᱾ ᱪᱮᱫᱟᱜ ᱠᱤ ᱵᱷᱟᱨᱚᱛ ᱫᱤᱥᱚᱢ ᱨᱮ ᱡᱷᱟᱲᱠᱷᱚᱸᱰ ᱯᱚᱱᱚᱛ ᱚᱱᱠᱟᱱᱟᱜ ᱡᱟᱭᱜᱟ ᱠᱟᱱᱟ, ᱡᱟᱦᱟᱸ ᱨᱮ ᱡᱮᱛᱮ ᱠᱷᱚᱱ ᱢᱟᱭᱟᱢᱟᱱ ᱫᱟᱲᱮᱭᱟᱱ ᱦᱚᱲ ᱢᱮᱱᱟᱜ ᱠᱚᱣᱟ᱾ ᱟᱨ ᱱᱩᱠᱩ ᱢᱟᱭᱟᱢᱟᱱ ᱫᱟᱲᱮᱭᱟᱱ ᱦᱚᱲ ᱠᱚᱣᱟᱜ ᱫᱤᱱ ᱯᱨᱚᱛᱤᱫᱤᱱ ᱦᱚᱲᱢᱚ ᱨᱮ ᱫᱟᱜ ᱜᱮ ᱯᱟᱞᱮᱫ ᱦᱮᱡ ᱤᱫᱤᱜ ᱠᱟᱱᱟ᱾ ᱚᱱᱟ ᱠᱷᱟᱹᱛᱤᱨ ᱛᱮ ᱡᱟᱦᱟᱸ ᱛᱤᱱᱟᱹᱜ ᱜᱮ ᱤᱛᱤᱦᱟᱥ ᱨᱮ ᱜᱷᱚᱴᱱᱟ ᱠᱚ ᱜᱷᱚᱴᱟᱣ ᱞᱮᱱᱟ ᱪᱮ ᱟᱵᱚᱨᱮᱱ ᱦᱚᱲ ᱠᱚᱠᱚ ᱦᱩᱞ ᱞᱮᱫᱟ, ᱚᱱᱟ ᱨᱮᱱᱟᱝ ᱱᱟᱢᱚ ᱱᱤᱥᱟᱱ ᱵᱟᱹᱭ ᱵᱟᱹᱭ ᱛᱮ ᱢᱮᱴᱟᱣ ᱤᱫᱤᱜ ᱠᱟᱱᱟ᱾ ᱵᱚᱨᱛᱚᱢᱟᱱ ᱨᱮ ᱱᱚᱣᱟ ᱥᱛᱷᱤᱛᱤ ᱜᱮ ᱡᱷᱟᱲᱠᱷᱚᱸᱰ ᱜᱚᱨᱢᱮᱱᱴ ᱦᱚᱸᱭ ᱠᱟᱹᱢᱤ ᱠᱟᱱᱟ, ᱡᱟᱦᱟᱸᱛᱮ ᱵᱟᱨᱭᱟ ᱯᱮᱭᱟ ᱡᱤᱱᱤᱥ ᱟᱹᱰᱤ ᱜᱮ ᱵᱟᱹᱲᱤᱡ ᱟᱱ ᱡᱤᱱᱤᱥ ᱠᱟᱱᱟ, ᱡᱟᱦᱟᱸ ᱞᱮᱠᱟᱛᱮ ᱞᱮᱱᱰ ᱯᱩᱞ, ᱫᱩᱥᱨᱟᱹ ᱞᱮᱠᱟᱛᱮ ᱱᱚᱣᱟ ᱡᱟᱦᱟᱸ ᱴᱨᱟᱭᱵᱟᱞ ᱮᱰᱵᱟᱭᱡᱟᱨᱤ ᱠᱟᱣᱩᱱᱥᱤᱞ ᱨᱮ ᱪᱷᱮᱲᱪᱷᱟᱲ ᱟᱠᱟᱜᱼᱟ, ᱱᱚᱣᱟ ᱫᱚ ᱯᱟᱸᱪᱣᱤ ᱚᱱᱩᱥᱩᱪᱤ ᱪᱷᱮᱛᱨᱚ᱾ ᱮᱱᱠᱷᱟᱱ ᱩᱭᱦᱟᱹᱨ ᱢᱮ, ᱡᱩᱫᱤ ᱯᱟᱸᱪᱣᱤ ᱚᱱᱩᱥᱩᱪᱤ ᱪᱷᱮᱛᱨᱚ ᱨᱮ ᱪᱷᱮᱲᱪᱷᱟᱲ ᱠᱮᱜᱼᱟ, TAC ᱟᱜ ᱯᱟᱣᱟᱨ ᱮ ᱪᱷᱮᱲᱪᱷᱟᱲ ᱠᱮᱜᱼᱟ, ᱡᱩᱫᱤ ᱨᱟᱡᱽᱭᱚᱯᱟᱞᱟᱜ ᱯᱟᱣᱟᱨ ᱨᱮ ᱦᱚᱥᱛᱚᱪᱷᱮᱯ ᱠᱮᱜᱼᱟᱭ, ᱮᱱᱠᱷᱟᱱ ᱜᱨᱟᱢ ᱥᱟᱵᱷᱟ ᱟᱜ ᱫᱟᱲᱮ, ᱢᱟᱹᱡᱷᱤ ᱵᱟᱵᱟ ᱟᱜ ᱫᱟᱲᱮ, ᱥᱟᱢᱟᱡᱤᱠ ᱫᱟᱲᱮ, ᱱᱚᱣᱟ ᱠᱚ ᱢᱤᱫ ᱫᱤᱱ ᱦᱤᱞᱳᱜ ᱪᱷᱮᱲᱪᱷᱟᱲ ᱨᱮ ᱥᱚᱢᱚᱭ ᱵᱟᱭ ᱞᱟᱜᱟᱜᱼᱟ᱾ ᱯᱟᱨᱞᱤᱭᱟᱢᱮᱱᱴᱟᱨᱤ ᱥᱤᱥᱴᱮᱢ ᱨᱮ ᱪᱮ ᱵᱟᱠᱷᱟᱱ ᱥᱚᱝᱥᱚᱫᱤᱭᱚ ᱯᱨᱚᱱᱟᱞᱤ ᱨᱮ, ᱱᱚᱝᱠᱟᱱᱟᱜ ᱮᱥᱮᱢᱵᱞᱤ ᱯᱨᱚᱱᱟᱞᱤ ᱨᱮ ᱜᱨᱟᱢ ᱥᱟᱵᱷᱟ ᱟᱜ ᱰᱟᱭᱨᱮᱠᱴ ᱯᱟᱣᱟᱨ ᱵᱟᱹᱱᱩᱜ ᱟᱹᱱᱤᱡ ᱠᱤ ᱩᱱᱤ ᱴᱟᱪ ᱫᱟᱲᱮᱭᱟᱜᱼᱟ᱾ ᱰᱟᱭᱨᱮᱠᱴ ᱴᱟᱪ ᱮᱜᱼᱟ ᱠᱚ ᱱᱤᱛᱚᱜ ᱜᱨᱟᱢ ᱥᱟᱵᱷᱟ ᱨᱮ᱾ ᱡᱩᱫᱤ ᱨᱟᱡᱽᱭᱚᱯᱟᱞ ᱠᱚ ᱴᱟᱪ ᱠᱮᱫᱮᱭᱟ, ᱢᱚᱛᱞᱚᱵ ᱫᱚ ᱜᱨᱟᱢ ᱥᱟᱵᱷᱟ ᱦᱚᱸ ᱢᱤᱫ ᱰᱚᱸᱰᱮᱠ ᱨᱮᱠᱚ ᱴᱟᱪᱟ᱾ ᱚᱱᱟ ᱠᱷᱟᱹᱛᱤᱨ ᱟᱯᱮ ᱥᱟᱱᱟᱢ ᱠᱚᱴᱷᱮᱱ ᱟᱹᱞᱤᱧᱟᱜ ᱱᱮᱦᱚᱨ ᱢᱮᱱᱟᱜᱼᱟ ᱠᱤ ᱡᱩᱣᱟᱹᱱ ᱠᱚᱲᱟ ᱠᱚ ᱪᱮ ᱵᱟᱝ ᱡᱟᱦᱟᱸᱭ ᱠᱚ ᱵᱩᱫᱷᱤ ᱫᱟᱲᱮ ᱵᱟᱯᱮ ᱫᱟᱲᱮᱭᱟᱜ ᱠᱟᱱᱟ, ᱠᱚᱢ ᱥᱮ ᱠᱚᱢ ᱴᱟᱠᱟ ᱫᱟᱲᱮ ᱛᱮ ᱜᱚᱲᱚ ᱟᱠᱚ ᱯᱮ ᱠᱚᱲᱟ ᱜᱤᱫᱽᱨᱟᱹ ᱠᱚ, ᱦᱚᱲᱢᱚ ᱫᱟᱲᱮ ᱛᱮ ᱜᱚᱲᱚ ᱟᱠᱚ ᱯᱮ, ᱚᱰᱚᱠ ᱦᱩᱭᱩᱜᱼᱟ᱾ ᱡᱚᱵ ᱛᱚᱠ ᱵᱟᱵᱚᱱ ᱚᱰᱚᱠᱚᱜᱼᱟ, ᱛᱚᱵ ᱛᱚᱠ ᱟᱵᱚᱣᱟᱜ ᱥᱚᱢᱟᱡᱽ ᱥᱟᱶᱛᱟ ᱵᱟᱭ ᱵᱟᱧᱪᱟᱜᱼᱟ᱾ ᱟᱵᱚ ᱢᱮᱱ ᱜᱮᱵᱚᱱ ᱢᱮᱱᱮᱜᱼᱟ, ᱟᱹᱰᱤ ᱦᱚᱲ ᱢᱮᱱ ᱜᱮᱵᱚᱱ, ᱟᱵᱚᱣᱟᱜ ᱱᱤᱡᱮ ᱱᱤᱡᱮᱨ ᱟᱹᱛᱩ ᱠᱷᱚᱱ ᱨᱮᱦᱚᱸ ᱠᱚᱢ ᱥᱮ ᱠᱚᱢ ᱠᱟᱹᱢᱤ ᱵᱚᱱ ᱮᱦᱚᱵᱟ ᱥᱮ, ᱮᱱᱠᱷᱟᱱ ᱟᱹᱰᱤ ᱜᱟᱱ ᱡᱤᱱᱤᱥ ᱵᱚᱱ ᱠᱚᱨᱟᱣ ᱫᱟᱲᱮᱭᱟᱜᱼᱟ᱾ ᱟᱨ ᱵᱟᱠᱷᱟᱱ ᱤᱭᱩᱴᱩᱵᱽ, ᱯᱷᱮᱥᱵᱩᱠ, ᱥᱳᱥᱟᱞ ᱢᱤᱰᱤᱭᱟ ᱪᱮ ᱟᱭᱢᱟ ᱜᱟᱱ ᱱᱚᱝᱠᱟ ᱛᱮ ᱱᱚᱣᱟ ᱨᱮ ᱨᱚᱲ ᱛᱮᱫᱚ ᱵᱟᱭ ᱵᱚᱫᱚᱞᱚᱜᱼᱟ᱾ ᱟᱹᱰᱤ ᱵᱩᱨᱟ ᱥᱛᱷᱤᱛᱤ ᱨᱮ ᱡᱷᱟᱲᱠᱷᱚᱸᱰ ᱟᱜ ᱢᱮᱱᱟᱜᱼᱟ᱾ ᱡᱷᱟᱲᱠᱷᱚᱸᱰ ᱨᱮ ᱡᱟᱦᱟᱸ ᱛᱤᱱᱟᱹᱜ ᱜᱮ MLA ᱢᱮᱱᱟᱜ ᱠᱚᱣᱟ, 81 MLA ᱢᱮᱱᱟᱜ ᱠᱚᱣᱟ, ᱱᱩᱠᱩ 81 MLA ᱮᱠᱫᱚᱢ ᱢᱚᱛᱞᱚᱵ ᱯᱷᱟᱞᱛᱩ MLA ᱠᱟᱱᱟ ᱠᱚ᱾ ᱡᱟᱦᱟᱸᱭ ᱯᱟᱨᱴᱤ ᱨᱤᱱᱤᱡ ᱠᱟᱱ ᱜᱮᱭᱟ ᱠᱚ, ᱱᱩᱠᱩ ᱡᱷᱟᱲᱠᱷᱚᱸᱰ ᱦᱤᱛ ᱨᱮᱫᱚ ᱢᱤᱫᱴᱤᱡ ᱦᱚᱸ ᱪᱮᱫ ᱦᱚᱸ ᱵᱟᱠᱚ ᱠᱟᱹᱢᱤᱭᱟ᱾ ᱱᱚᱣᱟ ᱢᱟ ᱠᱚ ᱢᱮᱛᱟᱜᱼᱟ ᱵᱤᱫᱷᱟᱭᱚᱠ᱾ ᱵᱤᱫᱷᱟᱭᱚᱠ ᱠᱚ ᱡᱟᱦᱟᱸ ᱛᱤᱱᱟᱹᱜ ᱜᱮ ᱢᱮᱱᱟᱜ ᱠᱚᱣᱟ, ᱡᱟᱦᱟᱸᱭ ᱜᱮ ᱟᱵᱚ ᱵᱤᱫᱷᱟᱱ ᱥᱚᱵᱷᱟ ᱨᱮᱠᱚ ᱫᱩᱲᱩᱵ ᱠᱟᱱᱟ, ᱱᱩᱠᱩ ᱡᱮᱛᱮ ᱮᱠ ᱱᱚᱢᱵᱚᱨ ᱵᱮᱠᱟᱨ ᱠᱚ ᱠᱟᱱᱟ ᱠᱚ᱾ ᱪᱮᱫᱟᱜ ᱠᱤ ᱡᱷᱟᱲᱠᱷᱚᱸᱰ ᱟᱜ ᱦᱤᱛ ᱨᱮᱱᱟᱝ ᱢᱤᱫᱴᱤᱡ ᱦᱚᱸ ᱡᱤᱱᱤᱥ ᱜᱮ ᱰᱤᱵᱮᱴ ᱦᱚᱸ ᱵᱟᱭ ᱦᱩᱭᱩᱜᱼᱟ, ᱢᱤᱫᱴᱤᱡ ᱦᱚᱸ ᱜᱟᱞᱢᱟᱨᱟᱣ ᱜᱮ ᱵᱟᱝ ᱦᱩᱭᱩᱜ ᱠᱟᱱᱟ, ᱢᱤᱫᱴᱤᱡ ᱦᱚᱸ ᱡᱷᱟᱲᱠᱷᱚᱸᱰ ᱟᱜ ᱦᱤᱛ ᱤᱫᱤ ᱠᱟᱛᱮ ᱪᱮᱫ ᱦᱚᱸ ᱚᱱᱠᱟᱱᱟᱜ ᱵᱟᱠᱚ ᱠᱟᱹᱢᱤ ᱫᱟᱲᱮᱭᱟᱜ ᱠᱟᱱᱟ, ᱪᱟᱦᱮ ᱯᱚᱠᱷ ᱦᱩᱭᱩᱜ ᱭᱟ ᱵᱤᱯᱚᱠᱷ ᱦᱩᱭᱩᱜ᱾ ᱵᱟᱱᱟ ᱦᱚᱲ ᱜᱮᱵᱚᱱ ᱧᱮᱞ ᱟᱠᱟᱫ ᱠᱤᱱᱟ, ᱯᱚᱠᱷ ᱦᱩᱭᱩᱜ ᱭᱟ ᱵᱤᱯᱚᱠᱷ ᱦᱩᱭᱩᱜ, ᱵᱤᱫᱷᱟᱭᱤᱠᱟ ᱨᱮ ᱡᱟᱦᱟᱸᱭ ᱜᱮᱠᱚ ᱫᱩᱲᱩᱵ ᱠᱟᱱᱟ, ᱱᱩᱠᱩ ᱮᱠᱫᱚᱢ ᱢᱚᱛᱞᱚᱵ ᱪᱟᱵᱟ ᱜᱮᱭᱟ ᱠᱚ᱾ ᱡᱮᱛᱮ ᱯᱟᱨᱴᱤ ᱨᱮᱱ, ᱵᱤᱡᱮᱯᱤ, ᱠᱚᱝᱜᱨᱮᱥ, ᱡᱮᱮᱢᱮᱢ, ᱡᱮᱵᱤᱮᱢ, ᱟᱡᱥᱩ, ᱡᱟᱦᱟᱸ ᱛᱤᱱᱟᱹᱜ ᱜᱮ ᱱᱚᱰᱮ ᱠᱚ ᱫᱩᱲᱩᱵ ᱠᱟᱱᱟ, ᱱᱩᱠᱩ ᱡᱮᱛᱮ ᱮᱢᱮᱞᱮ ᱠᱚ ᱪᱟᱵᱟ ᱜᱮᱭᱟ ᱠᱚ᱾ ᱟᱹᱫᱤᱵᱟᱹᱥᱤ ᱦᱤᱛ ᱪᱮ ᱟᱹᱫᱤᱵᱟᱹᱥᱤ ᱵᱤᱪᱟᱨ ᱫᱷᱟᱨᱟ ᱤᱫᱤ ᱠᱟᱛᱮ ᱫᱚ ᱱᱩᱠᱩ ᱫᱚ ᱵᱟᱝ ᱠᱚ ᱩᱭᱦᱟᱹᱨᱮᱜᱼᱟ᱾ ᱚᱱᱟ ᱠᱷᱟᱹᱛᱤᱨ ᱛᱮ ᱥᱟᱱᱟᱢ ᱠᱚ ᱟᱹᱞᱤᱧ ᱯᱟᱥᱴᱟ ᱥᱮᱫ ᱠᱷᱚᱱ ᱟᱹᱰᱤ ᱟᱹᱰᱤ ᱢᱚᱱᱮ ᱨᱮ ᱚᱱᱟ ᱫᱩᱠ ᱵᱩᱡᱷᱟᱹᱜ ᱠᱟᱱᱟ ᱠᱤ ᱛᱮᱦᱮᱧ ᱱᱚᱣᱟ ᱥᱛᱷᱤᱛᱤ ᱱᱚᱝᱠᱟᱱᱟᱜ ᱥᱮᱴᱮᱨ ᱟᱠᱟᱱᱟ᱾ ᱟᱨ ᱱᱚᱣᱟ ᱡᱩᱫᱤ ᱟᱵᱚ ᱵᱟᱵᱚᱱ ᱜᱟᱱ ᱟᱠᱟᱜᱼᱟ ᱠᱟᱹᱢᱤ ᱥᱟᱹᱦᱤ ᱛᱮ, ᱮᱱᱠᱷᱟᱱ ᱫᱚᱧ ᱞᱟᱹᱭ ᱟᱯᱮ ᱠᱟᱱᱟ, ᱟᱹᱰᱤ ᱵᱩᱨᱟ ᱥᱛᱷᱤᱛᱤ ᱨᱮ ᱟᱵᱚ ᱵᱚᱱ ᱦᱤᱡᱩᱜᱼᱟ, ᱟᱹᱰᱤ ᱵᱩᱨᱟ ᱥᱛᱷᱤᱛᱤ ᱨᱮ ᱦᱤᱡᱩᱜ ᱠᱟᱱ ᱫᱤᱱ ᱵᱚᱱ ᱦᱤᱡᱩᱜᱼᱟ᱾ ᱚᱱᱟ ᱠᱷᱟᱹᱛᱤᱨ ᱛᱮ ᱟᱯᱮ ᱥᱟᱱᱟᱢ ᱠᱚᱴᱷᱮᱱ ᱟᱹᱞᱤᱧᱟᱜ ᱱᱮᱦᱚᱨ ᱢᱮᱱᱟᱜᱼᱟ ᱠᱤ ᱡᱟᱦᱟᱸ ᱛᱤᱱᱟᱹᱜ ᱰᱷᱮᱨ ᱠᱷᱚᱱ ᱰᱷᱮᱨ ᱱᱚᱣᱟ ᱛᱮᱦᱮᱧᱟᱜ ᱠᱟᱛᱷᱟ ᱟᱯᱮ ᱵᱟᱰᱟᱭ ᱫᱟᱲᱮᱭᱟᱜᱼᱟ, ᱞᱟᱹᱭ ᱟᱯᱮ ᱠᱟᱱᱟᱞᱤᱧ, ᱪᱮᱫ ᱫᱟᱲᱮᱭᱟᱜᱼᱟ ᱯᱮ᱾ ᱵᱤᱫᱷᱟᱭᱤᱠᱟ ᱡᱟᱦᱟᱸ ᱠᱚ ᱢᱮᱛᱟᱜᱟᱜᱼᱟ, ᱡᱟᱦᱟᱸᱛᱮ ᱮᱢᱮᱞᱮ ᱮᱢᱯᱤ ᱠᱚ ᱪᱩᱱᱚᱜᱼᱟ, ᱱᱩᱠᱩ ᱡᱟᱦᱟᱸ ᱛᱤᱱᱟᱹᱜ ᱮᱢᱮᱞᱮ ᱮᱢᱯᱤ ᱠᱚ ᱪᱩᱱᱟᱹᱣ ᱟᱠᱟᱱᱟ 2019 ᱨᱮ, ᱱᱩᱠᱩ ᱫᱚ ᱟᱹᱫᱤᱵᱟᱹᱥᱤ ᱯᱷᱮᱵᱟᱨ ᱨᱮᱱ ᱫᱚᱠᱚ ᱵᱟᱝ ᱠᱟᱱᱟ᱾ ᱟᱹᱫᱤᱵᱟᱹᱥᱤ ᱦᱤᱛ ᱞᱟᱹᱜᱤᱫ ᱫᱚ ᱢᱤᱫᱴᱤᱡ ᱦᱚᱸ ᱩᱭᱦᱟᱹᱨ ᱛᱟᱠᱚ ᱵᱟᱹᱱᱩᱜ ᱟᱹᱱᱤᱡ, ᱪᱟᱦᱮ ᱡᱮᱮᱢᱮᱢ ᱨᱮ ᱦᱩᱭᱩᱜ, ᱪᱟᱦᱮ ᱠᱚᱝᱜᱨᱮᱥ ᱨᱮ ᱦᱩᱭᱩᱜ, ᱪᱟᱦᱮ ᱵᱤᱡᱮᱯᱤ ᱨᱮ ᱦᱩᱭᱩᱜ, ᱪᱟᱦᱮ ᱡᱮᱵᱤᱮᱢ ᱨᱮ ᱦᱩᱭᱩᱜ, ᱪᱟᱦᱮ ᱟᱡᱥᱩ ᱨᱮ ᱦᱩᱭᱩᱜ, ᱱᱩᱠᱩ ᱫᱚ ᱮᱠᱷᱮᱱ ᱡᱮᱛᱮ ᱫᱟᱞᱟᱞ ᱠᱟᱱᱟ ᱠᱚ᱾ ᱚᱠᱚᱭ ᱨᱤᱱ? ᱠᱚᱨᱯᱳᱨᱮᱴ ᱨᱤᱱ, ᱚᱠᱚᱭ ᱨᱤᱱ? ᱡᱟᱦᱟᱸᱭ ᱩᱫᱽᱫᱳᱜᱽᱯᱚᱛᱤ ᱨᱤᱱ, ᱱᱩᱠᱩ ᱫᱚ ᱩᱱᱠᱩ ᱨᱤᱱ ᱫᱟᱞᱟᱞ ᱠᱚ ᱠᱟᱱᱟ ᱠᱚ, ᱩᱱᱠᱩ ᱚᱱᱩᱥᱟᱨ ᱜᱮᱠᱚ ᱠᱟᱹᱢᱤᱭᱟ᱾ ᱫᱩᱥᱨᱟ ᱯᱚᱭᱮᱱᱴ ᱨᱮᱵᱚᱱ ᱦᱤᱡᱩᱜᱼᱟ, ᱵᱤᱫᱷᱟᱭᱤᱠᱟ ᱯᱚᱨᱮ ᱨᱮ ᱠᱟᱨᱭᱚᱯᱟᱞᱤᱠᱟ᱾ ᱠᱟᱨᱭᱚᱯᱟᱞᱤᱠᱟ ᱨᱮ ᱡᱟᱦᱟᱸ ᱛᱤᱱᱟᱹᱜ ᱢᱮᱱᱟᱜ ᱠᱚᱣᱟ, ᱡᱟᱦᱟᱸ ᱞᱮᱠᱟ ᱨᱟᱡᱽᱯᱟᱞ ᱦᱚᱸ ᱠᱟᱨᱭᱚᱯᱟᱞᱤᱠᱟ ᱨᱤᱱᱤᱡ ᱟᱱᱫᱟᱨ ᱨᱮᱜᱮ ᱦᱤᱡᱩᱜ ᱟᱭ᱾ ᱤᱥᱠᱮ ᱵᱟᱫ ᱱᱚᱰᱮ ᱨᱮᱱ ᱵᱤᱰᱤᱳ ᱠᱚ, ᱥᱤᱳ ᱠᱚ, ᱰᱤᱥᱤ ᱠᱚ, ᱮᱥᱯᱤ ᱠᱚ, ᱱᱩᱠᱩ ᱠᱚ ᱡᱮᱛᱮ ᱠᱟᱨᱭᱚᱯᱟᱞᱤᱠᱟ ᱚᱫᱷᱤᱠᱟᱨᱤ ᱟᱨ ᱯᱚᱫᱟᱫᱷᱤᱠᱟᱨᱤ ᱡᱮᱛᱮ ᱠᱟᱨᱭᱚᱯᱟᱞᱤ ᱪᱷᱮᱛᱨᱚ ᱨᱮᱠᱚ ᱦᱤᱡᱩᱜᱼᱟ᱾ ᱞᱮᱠᱤᱱ ᱱᱩᱠᱩ ᱚᱫᱷᱤᱠᱟᱨᱤ ᱟᱨ ᱯᱚᱫᱟᱫᱷᱤᱠᱟᱨᱤ ᱦᱚᱸ ᱯᱩᱨᱟᱹ ᱠᱚ ᱪᱟᱵᱟ ᱟᱠᱟᱱᱟ᱾ ᱪᱮᱫᱟᱜ ᱠᱤ ᱜᱚᱨᱢᱮᱱᱴ ᱚᱯᱷ ᱡᱷᱟᱲᱠᱷᱚᱸᱰ ᱨᱮ ᱯᱤᱪᱷᱞᱮ ᱵᱟᱲᱟᱭ ᱜᱮᱭᱟᱵᱚᱱ ᱛᱤᱱᱟᱹᱜ ᱫᱤᱱ ᱠᱷᱚᱱ ᱡᱮᱯᱤᱮᱥᱥᱤ ᱦᱩᱭ ᱜᱮ ᱵᱟᱝ ᱦᱩᱭ ᱟᱠᱟᱱᱟ, ᱢᱚᱛᱞᱚᱵ ᱱᱟᱭᱟ ᱵᱤᱰᱤᱳ ᱥᱤᱳ ᱵᱮᱱᱟᱣ ᱜᱮ ᱵᱟᱠᱚ ᱵᱮᱱᱟᱣ ᱟᱠᱟᱱᱟ, ᱚᱫᱷᱤᱠᱟᱨᱤ ᱯᱚᱫᱟᱫᱷᱤᱠᱟᱨᱤ ᱵᱮᱱᱟᱣ ᱜᱮ ᱵᱟᱠᱚ ᱵᱮᱱᱟᱣ ᱟᱠᱟᱱᱟ᱾ ᱩᱪᱪ ᱥᱛᱚᱨ ᱨᱮ ᱦᱩᱭᱩᱜ ᱭᱟ ᱱᱤᱢᱱ ᱥᱛᱚᱨ ᱨᱮᱱ ᱚᱫᱷᱤᱠᱟᱨᱤᱭᱟᱜ ᱪᱩᱱᱟᱹᱣ ᱜᱮ ᱵᱟᱝ ᱦᱩᱭᱩᱜ ᱠᱟᱱᱟ, ᱪᱚᱭᱚᱱ ᱜᱮ ᱵᱟᱝ ᱦᱩᱭ ᱟᱠᱟᱱᱟ᱾ ᱤᱥᱠᱮ ᱵᱟᱫ ᱱᱚᱰᱮᱱᱟᱜ ᱵᱮᱨᱳᱡᱽᱜᱟᱨ ᱨᱮᱱᱟᱜ ᱥᱛᱷᱤᱛᱤ ᱵᱚᱱ ᱵᱟᱲᱟᱭ ᱜᱮᱭᱟ, ᱠᱟᱨᱚᱱ ᱦᱩᱭᱩᱜ ᱠᱟᱱᱟ ᱱᱚᱰᱮᱱᱟᱜ ᱮᱢᱯᱞᱚᱭᱢᱮᱱᱴ ᱡᱮᱱᱟᱨᱮᱴ ᱜᱮ ᱵᱟᱭ ᱡᱮᱱᱟᱨᱮᱴᱚᱜ ᱠᱟᱱᱟ, ᱟᱨ ᱱᱚᱰᱮ ᱚᱱᱠᱟᱱᱟᱜ ᱢᱤᱫᱴᱤᱡ ᱦᱚᱸ ᱱᱤᱭᱩᱠᱛᱤ ᱜᱮ ᱵᱟᱭ ᱦᱩᱭ ᱠᱟᱱᱟ, ᱡᱟᱦᱟᱸᱛᱮ ᱱᱚᱰᱮᱱᱟᱜ ᱡᱮᱮᱥᱮᱥᱥᱤ ᱡᱟᱦᱟᱸ ᱢᱚᱛᱞᱚᱵ ᱡᱷᱟᱲᱠᱷᱚᱸᱰ ᱮᱥᱮᱥᱥᱤ ᱱᱚᱣᱟ ᱠᱚᱨᱮᱱᱟᱜ ᱦᱚᱸ ᱴᱷᱤᱠ ᱴᱷᱟᱠ ᱱᱤᱭᱩᱠᱛᱤ ᱵᱟᱝ ᱦᱩᱭ ᱠᱟᱱᱟ, ᱡᱟᱦᱟᱸ ᱠᱟᱨᱚᱱ ᱛᱮ ᱚᱫᱷᱤᱠᱟᱨᱤ ᱯᱚᱫᱟᱫᱷᱤᱠᱟᱨᱤ ᱦᱚᱸ ᱟᱨ ᱢᱟᱲᱟᱝ ᱨᱮᱱ ᱡᱟᱦᱟᱸ ᱛᱤᱱᱟᱹᱜ ᱚᱫᱷᱤᱠᱟᱨᱤ ᱢᱮᱱᱟᱜ ᱠᱚ ᱩᱱᱠᱩ ᱡᱩᱫᱤ ᱵᱷᱨᱟᱥᱴ ᱜᱮᱭᱟ ᱠᱚ, ᱱᱩᱠᱩ ᱪᱤᱠᱟᱹᱜ ᱠᱟᱱᱟ, ᱵᱷᱨᱟᱥᱴ ᱜᱮᱭᱟ ᱠᱚ, ᱚᱱᱟ ᱠᱷᱟᱹᱛᱤᱨ ᱛᱮ ᱱᱩᱠᱩ ᱮᱢᱮᱞᱮ ᱮᱢᱯᱤ ᱭᱟᱜ ᱥᱟᱛ ᱨᱮ ᱟᱠᱚ ᱢᱤᱞᱟᱹᱣ ᱠᱟᱛᱮ ᱡᱮᱛᱮᱱᱟᱜ ᱩᱞᱴᱟᱹ ᱯᱷᱩᱞᱴᱟᱹ ᱜᱮᱠᱚ ᱠᱟᱹᱢᱤ ᱠᱟᱱᱟ᱾ ᱚᱠᱟ ᱟᱠᱚᱣᱟᱜ ᱩᱭᱦᱟᱹᱨ ᱛᱮᱦᱚᱸ ᱵᱮᱥ ᱡᱤᱱᱤᱥ ᱵᱟᱠᱚ ᱠᱚᱨᱟᱣᱮᱫᱼᱟ᱾ ᱟᱨ ᱱᱩᱠᱩ ᱚᱫᱷᱤᱠᱟᱨᱤ ᱦᱚᱸ ᱟᱹᱰᱤ ᱯᱷᱮᱵᱟᱨᱮᱵᱚᱞ ᱚᱫᱷᱤᱠᱟᱨᱤ ᱫᱚᱠᱚ ᱵᱟᱝ ᱠᱟᱱᱟ᱾ ᱱᱚᱝᱠᱟᱛᱮ ᱡᱩᱫᱤ ᱵᱚᱱ ᱧᱮᱞᱟ, ᱡᱷᱟᱲᱠᱷᱚᱸᱰ ᱨᱮᱱᱟᱜ ᱵᱤᱫᱷᱟᱭᱤᱠᱟ ᱦᱚᱸ ᱪᱟᱵᱟ ᱜᱮᱭᱟ, ᱟᱨ ᱡᱷᱟᱲᱠᱷᱚᱸᱰ ᱨᱮᱱᱟᱜ ᱠᱟᱨᱭᱚᱯᱟᱞᱤᱠᱟ ᱥᱛᱷᱤᱛᱤ ᱦᱚᱸ ᱯᱩᱨᱟᱹ ᱰᱟᱢᱟᱰᱳᱞ ᱜᱮᱭᱟ᱾ ᱥᱟᱨᱮᱡ ᱮᱱᱟ ᱪᱮᱫ? ᱱᱭᱟᱭᱯᱟᱞᱤᱠᱟ᱾ ᱱᱭᱟᱭᱯᱟᱞᱤᱠᱟ ᱦᱚᱸᱵᱚᱱ ᱧᱮᱞᱟ, ᱟᱹᱰᱤ ᱜᱟᱱ ᱯᱷᱮᱵᱟᱨᱮᱵᱚᱞ ᱦᱚᱲ ᱵᱟᱝ ᱜᱮ, ᱪᱮᱫᱟᱜ ᱠᱤ JMM ᱦᱚᱸ ᱥᱤᱨᱯ ᱯᱟᱨᱴᱤ ᱛᱮ ᱫᱟᱲᱮ ᱟᱠᱟᱱᱟᱭ᱾ ᱠᱟᱨᱭᱚᱯᱟᱞᱤᱠᱟ ᱨᱮᱫᱚ ᱟᱡᱨᱮᱱ ᱡᱟᱹᱥᱛᱤ ᱦᱚᱲ ᱵᱟᱹᱱᱩᱜ ᱠᱚᱣᱟ᱾ ᱤᱵᱷᱮᱱ ᱱᱭᱟᱭᱯᱟᱞᱤᱠᱟ ᱨᱮᱦᱚᱸ ᱥᱛᱷᱤᱛᱤ ᱠᱷᱟᱨᱟᱯ ᱜᱮᱭᱟ, ᱪᱮᱫᱟᱜ ᱠᱤ ᱱᱤᱛᱚᱜ ᱡᱟᱦᱟᱸᱭ ᱱᱭᱟᱭᱯᱟᱞᱤᱠᱟ ᱨᱮ ᱱᱭᱟᱭᱟᱫᱷᱤᱥ ᱠᱚ ᱢᱮᱱᱟᱜ ᱠᱚᱣᱟ ᱱᱚᱰᱮ ᱦᱟᱭ ᱠᱳᱨᱴ ᱨᱮ, ᱱᱩᱠᱩ ᱩᱱᱟᱹᱜ ᱦᱚᱸᱠᱚ ᱯᱷᱮᱵᱟᱨᱮᱵᱚᱞ, ᱟᱹᱫᱤᱵᱟᱹᱥᱤ ᱯᱷᱮᱵᱟᱨᱮᱵᱚᱞ ᱦᱚᱲ ᱵᱟᱝ, ᱪᱮᱫᱟᱜ ᱠᱤ ᱟᱹᱫᱤᱵᱟᱹᱥᱤ ᱵᱤᱪᱟᱨ ᱫᱷᱟᱨᱟᱱ ᱦᱚᱲ ᱜᱮ ᱵᱟᱹᱱᱩᱜ ᱠᱚᱣᱟ᱾ ᱡᱩᱫᱤ ᱟᱹᱫᱤᱵᱟᱹᱥᱤ ᱵᱤᱪᱟᱨ ᱫᱷᱟᱨᱟ ᱦᱚᱲ ᱡᱩᱱᱩᱝ ᱮ ᱛᱟᱦᱮᱱᱟ ᱥᱮ, ᱩᱱᱤ ᱫᱚ ᱟᱹᱫᱤᱵᱟᱹᱥᱤᱭᱟᱜ ᱮ ᱯᱷᱮᱵᱟᱨᱟ᱾ ᱠᱷᱟᱱ ᱟᱹᱫᱤᱵᱟᱹᱥᱤᱭᱟᱜ ᱯᱷᱮᱵᱟᱨ ᱜᱮ ᱵᱟᱠᱚ ᱯᱷᱮᱵᱟᱨᱮᱜᱼᱟ᱾ ᱠᱷᱟᱱ ᱱᱚᱣᱟ ᱥᱛᱷᱤᱛᱤ ᱠᱷᱟᱨᱟᱯ ᱜᱮᱭᱟ᱾ ᱢᱚᱛᱞᱚᱵ ᱮᱱᱠᱷᱟᱱ ᱱᱭᱟᱭᱯᱟᱞᱤᱠᱟ ᱴᱷᱮᱱ ᱦᱚᱸ ᱡᱩᱫᱤᱢ ᱪᱟᱞᱟᱜᱼᱟ, ᱮᱱᱠᱷᱟᱱ ᱚᱱᱟ ᱨᱮᱦᱚᱸ ᱟᱢᱮ ᱞᱟᱴᱠᱟᱣ ᱠᱟᱢᱟ᱾ ᱮᱭᱥᱮ ᱨᱮᱦᱚᱸ ᱤᱱᱰᱟᱭᱨᱮᱠᱴᱞᱤ ᱨᱩᱯ ᱛᱮᱜᱮ ᱠᱟᱹᱢᱤ ᱦᱩᱭᱩᱜ ᱠᱟᱱᱟ ᱠᱳᱨᱴ ᱨᱮ᱾ ᱡᱟᱦᱟᱸ ᱞᱮᱠᱟ ᱟᱵᱚ ᱜᱨᱟᱢ ᱥᱟᱵᱷᱟ ᱨᱮᱫᱚ ᱰᱟᱭᱨᱮᱠᱴᱞᱤ ᱨᱩᱯ ᱛᱮ ᱠᱟᱹᱢᱤ ᱦᱩᱭᱩᱜᱼᱟ, ᱡᱟᱦᱟᱸᱭ ᱫᱩᱥᱤᱫᱟᱨ ᱠᱟᱱᱟᱭ ᱟᱨ ᱡᱟᱦᱟᱸ ᱪᱮᱛᱟᱱ ᱨᱮ ᱫᱳᱥ, ᱢᱚᱛᱞᱚᱵ ᱱᱟᱦᱟᱜ ᱠᱚ ᱞᱟᱜᱟᱣᱤᱡ ᱩᱱᱤ, ᱵᱟᱱᱟ ᱦᱚᱲ ᱯᱚᱠᱪ ᱟᱨ ᱵᱤᱯᱚᱠᱪ ᱵᱟᱱᱟ ᱦᱚᱲ ᱠᱚ ᱠᱩᱞᱤ ᱠᱤᱱᱟ ᱠᱚ, ᱥᱩᱨ ᱨᱮᱠᱚ ᱟᱸᱡᱚᱢᱟ, ᱟᱨ ᱛᱚᱵᱮ ᱮᱱᱟᱝ ᱜᱮ ᱩᱱᱠᱤᱱ ᱵᱟᱱᱟ ᱦᱚᱲ ᱠᱚ ᱟᱸᱡᱚᱢᱟᱠᱚ, ᱛᱩᱞᱟᱹᱭᱟᱠᱚ, ᱵᱤᱪᱟᱹᱨᱟᱠᱚ, ᱤᱱᱟᱹ ᱯᱚᱨᱮ ᱩᱱᱠᱤᱱᱟᱜ ᱵᱤᱪᱟᱹᱨ ᱮᱢ ᱠᱟᱛᱮ ᱡᱟᱦᱟᱸ ᱜᱮ ᱥᱟᱞᱦᱟ ᱠᱚ ᱮᱢᱟ ᱠᱤᱱᱟ, ᱪᱮ ᱵᱟᱠᱷᱟᱱ ᱢᱤᱫᱴᱤᱡ ᱨᱟᱭ ᱠᱚ ᱛᱚᱞᱟ ᱠᱤ ᱟᱞᱚ ᱠᱤᱱ ᱱᱮᱭᱟᱣ ᱛᱩᱯᱩᱫ ᱛᱟᱯᱟᱢ ᱠᱷᱟᱹᱯᱟᱹᱨᱤᱭᱟᱹᱜ ᱢᱟᱠᱤᱱ, ᱟᱨ ᱩᱱᱠᱤᱱ ᱵᱮᱥ ᱰᱟᱦᱟᱨ ᱛᱮ ᱪᱟᱞᱟᱜ ᱦᱤᱡᱩᱜ ᱠᱟᱱ ᱫᱤᱱ ᱢᱤᱫ ᱴᱷᱮᱱ ᱠᱤᱱ ᱛᱟᱦᱮᱱ ᱢᱟ, ᱦᱟᱨᱟᱣ ᱟᱨ ᱡᱤᱛᱟᱹᱣ ᱫᱚ ᱵᱟᱝ, ᱥᱚᱢᱟᱱ ᱨᱮ ᱩᱱᱠᱤᱱ ᱠᱚ ᱥᱚᱢᱟᱫᱷᱟᱱ ᱠᱟᱹᱠᱤᱱᱟ᱾ ᱱᱚᱣᱟ ᱟᱵᱚᱣᱟᱜ ᱜᱨᱟᱢ ᱥᱟᱵᱷᱟ ᱨᱮ ᱫᱟᱲᱮ ᱢᱮᱱᱟᱜᱼᱟ᱾ ᱫᱩᱥᱨᱮ ᱠᱟᱛᱷᱟ ᱪᱤᱠᱟ ᱦᱩᱭᱩᱜ ᱠᱟᱱᱟ, ᱱᱭᱟᱭᱯᱟᱞᱤᱠᱟ ᱨᱮ ᱱᱚᱣᱟ ᱫᱟᱲᱮ ᱮᱠᱫᱚᱢ ᱯᱚᱠᱪ ᱵᱤᱯᱚᱠᱪ ᱫᱚ ᱵᱟᱠᱚ ᱨᱚᱲ ᱦᱚᱪᱚ ᱟᱹᱠᱤᱱᱟ᱾ ᱚᱸᱰᱮ ᱚᱠᱚᱭ ᱠᱚ ᱨᱚᱲᱟ? ᱯᱚᱠᱪ ᱨᱤᱱᱤᱡ ᱢᱤᱫᱴᱤᱡ ᱣᱟᱹᱠᱤᱞ ᱟᱨ ᱵᱤᱯᱚᱠᱪ ᱨᱤᱱᱤᱡ ᱢᱤᱫᱴᱤᱡ ᱣᱟᱹᱠᱤᱞ, ᱵᱟᱱᱟᱨ ᱣᱟᱹᱠᱤᱞ ᱠᱤᱱ ᱨᱚᱲᱟ᱾ ᱮᱱᱠᱷᱟᱱ ᱣᱟᱹᱠᱤᱞ ᱫᱚ ᱟᱹᱠᱤᱱ ᱟᱫᱷᱟᱨ ᱛᱮᱜᱮ ᱠᱤᱱ ᱨᱚᱲᱟ, ᱩᱱᱤᱭᱟᱜ ᱥᱟᱹᱨᱤ ᱠᱟᱛᱷᱟ ᱪᱮᱫ ᱠᱟᱱᱟ, ᱱᱩᱭᱟᱜ ᱥᱟᱹᱨᱤ ᱠᱟᱛᱷᱟ ᱪᱮᱫ ᱠᱟᱱᱟ, ᱩᱱᱠᱤᱱ ᱫᱚ ᱵᱟᱹᱠᱤᱱ ᱵᱟᱲᱟᱭ ᱫᱟᱲᱮᱭᱟᱜ ᱠᱟᱱᱟ᱾ ᱮᱱᱠᱷᱟᱱ ᱱᱚᱣᱟ ᱠᱟᱨᱚᱱ ᱛᱮ ᱡᱷᱟᱲᱠᱷᱚᱸᱰ ᱨᱮᱱᱟᱜ ᱡᱟᱦᱟᱸ ᱛᱤᱱᱟᱹᱜ ᱜᱮ ᱠᱮᱥ ᱢᱮᱱᱟᱜᱼᱟ, ᱡᱮᱛᱮ ᱱᱤᱛᱚᱜ ᱦᱚᱸ ᱯᱮᱱᱰᱤᱝ ᱜᱮ ᱢᱮᱱᱟᱜᱼᱟ᱾ ᱟᱹᱰᱤ ᱜᱟᱱ ᱠᱮᱥ ᱯᱮᱱᱰᱤᱝ ᱜᱮ ᱢᱮᱱᱟᱜᱼᱟ, ᱡᱟᱦᱟᱸ ᱞᱮᱱᱰ ᱮᱠᱴ ᱨᱮ ᱦᱩᱭ ᱫᱟᱲᱮᱭᱟᱜᱼᱟ, ᱱᱚᱨᱢᱟᱞ ᱥᱤᱵᱤᱞ ᱠᱮᱥ ᱦᱩᱭ ᱫᱟᱲᱮᱭᱟᱜᱼᱟ, ᱠᱨᱤᱢᱤᱱᱟᱞ ᱠᱮᱥ ᱦᱩᱭ ᱫᱟᱲᱮᱭᱟᱜᱼᱟ᱾ ᱟᱹᱰᱤ ᱜᱟᱱ ᱦᱚᱲ ᱮᱭᱥᱮ ᱜᱮ ᱟᱹᱫᱤᱵᱟᱹᱥᱤ ᱠᱚᱢᱟ ᱡᱤᱦᱚᱞ ᱨᱮᱠᱚ ᱥᱮᱭᱟᱜ ᱠᱟᱱᱟ ᱠᱚ, ᱟᱹᱰᱤ ᱜᱟᱱ ᱦᱚᱲ ᱫᱚ ᱡᱤᱦᱚᱞ ᱠᱷᱚᱱ ᱵᱟᱠᱚ ᱚᱰᱚᱠ ᱫᱟᱲᱮᱭᱟᱜ ᱠᱟᱱᱟ᱾ ᱚᱱᱟ ᱫᱚ ᱵᱮᱥ ᱴᱷᱤᱠ ᱵᱚᱱ ᱵᱟᱲᱟᱭᱟ ᱡᱮᱛᱮ ᱦᱚᱲ ᱜᱮ, ᱡᱟᱦᱟᱸᱭᱟᱜ ᱯᱩᱭᱥᱟᱹ ᱴᱟᱠᱟ ᱭᱟ ᱫᱟᱲᱮ ᱦᱤᱢᱢᱚᱛ ᱢᱮᱱᱟᱜᱼᱟ, ᱩᱱᱤ ᱦᱚᱲ ᱜᱮ ᱚᱰᱚᱠ ᱫᱟᱲᱮᱭᱟᱜ ᱠᱟᱱᱟᱭ᱾ ᱛᱚ ᱚᱱᱟ ᱠᱷᱟᱹᱛᱤᱨ ᱟᱯᱮ ᱠᱚᱴᱷᱮᱱ ᱱᱮᱦᱚᱨ ᱢᱮᱱᱟᱜᱼᱟ, ᱵᱷᱤᱰᱤᱭᱳ ᱥᱮᱭᱟᱨ ᱢᱟ, ᱰᱷᱮᱨ ᱠᱷᱚᱱ ᱰᱷᱮᱨ ᱦᱚᱲ ᱵᱟᱲᱟᱭ ᱦᱚᱪᱚ ᱠᱚᱢᱟ᱾ ᱟᱨ ᱟᱵᱚᱨᱮᱱ ᱡᱟᱦᱟᱸ ᱜᱮ MLAs, MPs ᱢᱮᱱᱟᱜ ᱠᱚᱣᱟ, ᱜᱨᱟᱢ ᱥᱟᱵᱷᱟ ᱢᱟᱫᱷᱭᱚᱢ ᱛᱮ ᱫᱩᱲᱩᱵ ᱠᱚᱯᱮ, ᱜᱟᱞᱢᱟᱨᱟᱣ ᱯᱮ ᱠᱤ ᱱᱚᱣᱟ ᱪᱮᱫ ᱠᱟᱱᱟ, ᱪᱮᱫ ᱟᱞᱮ ᱞᱮ ᱟᱸᱡᱚᱢᱮᱜᱼᱟ, ᱚᱱᱟ ᱥᱟᱹᱨᱤ ᱡᱤᱱᱤᱥ ᱠᱟᱱᱟ, ᱡᱷᱟᱲᱠᱷᱚᱸᱰ ᱜᱚᱨᱢᱮᱱᱴ ᱱᱚᱝᱠᱟᱱᱟᱜ ᱮ ᱠᱟᱹᱢᱤ ᱠᱟᱱᱟ, ᱪᱟᱦᱮ ᱡᱟᱦᱟᱸᱭ ᱯᱟᱨᱴᱤ ᱨᱤᱱᱤᱡ ᱵᱤᱫᱷᱟᱭᱚᱠ ᱠᱟᱱ ᱜᱮ, ᱱᱩᱭ ᱟᱯᱮ ᱜᱨᱟᱢ ᱥᱚᱵᱷᱟ ᱢᱟᱫᱷᱭᱚᱢ ᱛᱮ ᱫᱩᱲᱩᱵ ᱮᱯᱮ, ᱟᱨ ᱵᱟᱠᱷᱟᱱ ᱫᱚ ᱦᱤᱡᱩᱜ ᱠᱟᱱ ᱫᱤᱱ ᱟᱹᱰᱤ ᱵᱷᱟᱭᱟᱣᱟ ᱥᱛᱷᱤᱛᱤ ᱨᱮᱵᱚᱱ ᱧᱩᱨᱩᱜ ᱞᱟᱹᱜᱤᱫ᱾ ᱵᱷᱟᱭᱟᱣᱟ ᱥᱛᱷᱤᱛᱤ ᱨᱮ ᱡᱟᱦᱟᱸ ᱛᱤᱱᱟᱹᱜ ᱡᱩᱣᱟᱹᱱ ᱠᱚ ᱱᱤᱛᱚᱜ ᱠᱚ ᱠᱟᱹᱢᱤ ᱠᱟᱱᱟ, ᱱᱩᱠᱩ ᱦᱚᱸ ᱵᱟᱹᱭ ᱵᱟᱹᱭ ᱛᱮ ᱵᱚᱛᱚᱨ ᱵᱚᱞᱚ ᱤᱫᱤᱜ ᱠᱟᱱᱟ᱾ ᱱᱩᱠᱩ ᱦᱚᱸ ᱞᱟᱥᱴᱞᱤ ᱯᱚᱞᱤᱴᱤᱠᱟᱞᱤ ᱦᱟᱱᱛᱮ ᱱᱟᱛᱮ ᱠᱚ ᱪᱟᱞᱟᱣ ᱫᱟᱲᱮᱭᱟᱜᱼᱟ᱾ ᱚᱱᱟ ᱠᱷᱟᱹᱛᱤᱨ ᱟᱥᱟ ᱢᱮᱱᱟᱜᱼᱟ, ᱪᱮᱫᱟᱜ ᱠᱤ ᱯᱚᱞᱤᱴᱤᱠᱟᱞᱤ ᱜᱮ ᱛᱟᱭᱱᱚᱢ ᱢᱟ ᱦᱚᱲ ᱢᱟ ᱵᱟᱧᱪᱟᱣ ᱨᱮᱱᱟᱜ ᱢᱤᱫᱴᱤᱡ ᱰᱟᱦᱟᱨᱮ ᱧᱟᱢᱟ᱾ ᱥᱳᱥᱟᱞᱤᱥᱴ ᱛᱮ ᱟᱢ ᱵᱟᱢ ᱵᱟᱧᱪᱟᱣ ᱫᱟᱲᱮᱭᱟᱜᱼᱟ, ᱥᱚᱢᱟᱡᱽ ᱨᱮ ᱥᱚᱢᱟᱡᱽ ᱨᱮᱱ ᱦᱚᱲ ᱵᱟᱠᱚ ᱜᱚᱲᱚᱣᱟᱢ ᱠᱟᱱᱟ, ᱯᱷᱟᱱᱰᱤᱝ ᱵᱟᱹᱱᱩᱜ ᱟᱹᱱᱤᱡ ᱥᱚᱢᱟᱡᱽ ᱨᱮ, ᱡᱟᱦᱟᱸ ᱠᱟᱨᱚᱱ ᱛᱮ ᱯᱷᱟᱱᱰᱤᱝ ᱠᱚᱨᱮ ᱟᱢ ᱯᱷᱟᱱᱰᱤᱝ ᱮᱢ ᱧᱟᱢ ᱛᱮ ᱟᱢ ᱠᱮᱥ ᱢᱩᱠᱚᱫᱢᱟᱢ ᱞᱟᱲᱟᱜᱼᱟ᱾ ᱠᱟᱨᱚᱱ ᱪᱮᱫᱟᱜ ᱟᱹᱞᱤᱧᱟᱜ ᱠᱷᱩᱫ ᱞᱤᱧ ᱞᱟᱹᱭ ᱟᱯᱮ ᱠᱟᱱᱟ, ᱠᱚᱢ ᱥᱮ ᱠᱚᱢ 8, 9, ᱢᱟᱱᱮ 12ᱴᱤ ᱜᱟᱱ ᱛᱟᱦᱮᱸᱜᱼᱟ ᱠᱮᱥ, ᱚᱱᱟᱨᱮ ᱟᱹᱪᱩᱨ ᱵᱟᱲᱟ ᱠᱟᱛᱮ ᱯᱩᱱᱭᱟᱹ ᱢᱚᱬᱮ ᱜᱚᱴᱮᱡ ᱫᱚ ᱠᱳᱨᱴ ᱨᱮ ᱪᱟᱞᱟᱣ ᱮᱱᱟ᱾ ᱵᱟᱫ ᱵᱟᱹᱠᱤ ᱫᱚ ᱦᱟᱱᱛᱮ ᱱᱟᱛᱮ ᱠᱷᱚᱱ ᱨᱟᱯᱷᱟ ᱫᱟᱯᱷᱟ ᱠᱟᱛᱮ, ᱵᱩᱡᱷᱟᱹᱣ ᱥᱩᱡᱷᱟᱹᱣ ᱠᱟᱛᱮ, ᱪᱮᱫᱟᱜ ᱠᱤ ᱢᱮᱥᱟ ᱜᱮ ᱵᱟᱹᱧ ᱢᱮᱥᱟ ᱟᱠᱟᱱᱟ, ᱛᱟᱦᱮᱸ ᱜᱮ ᱵᱟᱹᱧ ᱛᱟᱦᱮᱸ ᱠᱟᱱᱟ, ᱮᱱᱠᱷᱟᱱ ᱚᱱᱟ ᱫᱚ ᱮᱥᱯᱤ ᱠᱚ, ᱰᱤᱥᱤ ᱠᱚ ᱥᱟᱶ, ᱛᱷᱟᱱᱟ ᱯᱨᱚᱵᱷᱟᱨᱤ ᱠᱚ ᱥᱟᱶ ᱜᱟᱞᱢᱟᱨᱟᱣ ᱠᱟᱛᱮ ᱪᱟᱵᱟ ᱦᱩᱭ ᱟᱠᱟᱱᱟ᱾ ᱞᱮᱠᱤᱱ ᱡᱮᱛᱮ ᱦᱚᱲ ᱫᱚ ᱱᱚᱝᱠᱟ ᱵᱟᱠᱚ ᱜᱟᱞᱢᱟᱨᱟᱣ ᱫᱟᱲᱮᱭᱟᱜᱼᱟ, ᱡᱮ ᱠᱮ ᱦᱚᱲ ᱴᱷᱮᱱ ᱫᱚ ᱵᱩᱫᱽᱫᱷᱤ ᱫᱤᱥᱟᱹ ᱦᱚᱸ ᱵᱟᱹᱱᱩᱜ ᱟᱹᱱᱤᱡ, ᱠᱷᱟᱱ ᱩᱱᱠᱩ ᱫᱚ ᱜᱟᱯᱟ ᱠᱚ ᱱᱤᱥᱪᱤᱛ ᱜᱮᱠᱚ ᱡᱷᱟᱹᱞᱤᱜ ᱜᱮᱭᱟ ᱠᱚ᱾ ᱱᱚᱣᱟ ᱟᱹᱞᱤᱧᱟᱜ ᱚᱱᱩᱵᱷᱚᱵ ᱞᱤᱧ ᱞᱟᱹᱭ ᱟᱯᱮ ᱠᱟᱱᱟ᱾ ᱠᱟᱨᱚᱱ ᱡᱩᱫᱤ ᱱᱚᱣᱟ ᱥᱛᱷᱤᱛᱤ ᱱᱚᱝᱠᱟ ᱛᱟᱦᱮᱱᱟ, ᱜᱨᱟᱢ ᱥᱚᱵᱷᱟ ᱥᱚᱠᱛᱤ ᱮᱭᱥᱮ ᱨᱮ ᱢᱮᱱᱟᱜᱼᱟ, ᱟᱹᱰᱤ ᱰᱷᱮᱨ ᱢᱮᱱᱟᱜᱼᱟ, ᱞᱮᱠᱤᱱ ᱜᱨᱟᱢ ᱥᱚᱵᱷᱟ ᱞᱟᱹᱜᱤᱫ ᱨᱚᱨᱚᱲ ᱦᱚᱲ ᱵᱟᱹᱱᱩᱜ ᱠᱚᱣᱟ, ᱢᱟᱹᱡᱷᱤ ᱵᱟᱵᱟ ᱠᱚ ᱚᱱᱠᱟᱱ ᱠᱮᱴᱮᱡ ᱢᱟᱹᱡᱷᱤ ᱵᱟᱵᱟ ᱵᱟᱹᱱᱩᱜ ᱠᱚᱣᱟ, ᱢᱟᱹᱡᱷᱤ ᱵᱟᱵᱟ ᱠᱚ ᱟᱠᱚᱣᱟᱜ ᱥᱤᱢᱟᱹ ᱜᱮ ᱛᱟᱠᱚ ᱢᱮᱱᱟᱜᱼᱟ, ᱥᱤᱢᱟᱹ ᱵᱷᱤᱛᱤᱨ ᱨᱮᱠᱚ ᱨᱚᱲ ᱫᱟᱲᱮᱭᱟᱜ ᱠᱟᱱᱟ᱾ ᱯᱟᱨᱜᱟᱱᱟ ᱵᱟᱵᱟ ᱠᱚ ᱦᱩᱱᱟᱹᱝ ᱫᱮᱥ ᱯᱟᱨᱜᱟᱱᱟ, ᱫᱤᱥᱚᱢ ᱯᱟᱨᱜᱟᱱᱟ ᱠᱚ ᱢᱮᱱᱟᱜᱼᱟ, ᱱᱩᱠᱩ ᱠᱚᱠᱚ ᱨᱚᱲᱟ, ᱢᱮᱱᱠᱷᱟᱱ ᱱᱩᱠᱩ ᱢᱟ ᱱᱚᱣᱟ ᱡᱤᱱᱤᱥ ᱵᱟᱲᱟᱭ ᱦᱚᱸ ᱵᱟᱠᱚ, ᱡᱟᱹᱥᱛᱤ ᱵᱟᱠᱚ ᱵᱟᱲᱟᱭᱟ᱾ ᱤᱵᱷᱮᱱ ᱟᱹᱰᱤ ᱜᱟᱱ ᱥᱤᱰᱩᱞ ᱮᱨᱤᱭᱟ ᱯᱟᱲᱟᱜ ᱠᱟᱱᱟ, ᱟᱹᱰᱤ ᱜᱟᱱ ᱱᱚᱱ ᱥᱤᱰᱩᱞ ᱮᱨᱤᱭᱟ ᱯᱟᱲᱟᱜ ᱠᱟᱱᱟ, ᱥᱟᱢᱟᱡᱤᱠ ᱨᱩᱯ ᱛᱮ ᱠᱟᱹᱢᱤ ᱵᱟᱭ ᱦᱩᱭᱩᱜ ᱠᱟᱱᱟ᱾ ᱡᱷᱟᱲᱠᱷᱚᱸᱰ ᱠᱷᱚᱱ ᱵᱟᱦᱨᱮ ᱨᱮ ᱚᱠᱚᱭ ᱢᱮᱱᱟᱜ ᱠᱚᱣᱟ, ᱡᱷᱟᱲᱠᱷᱚᱸᱰ ᱠᱷᱚᱱ ᱵᱷᱤᱛᱤᱨ ᱨᱮ ᱚᱠᱚᱭ ᱢᱮᱱᱟᱜ ᱠᱚᱣᱟ, ᱡᱷᱟᱲᱠᱷᱚᱸᱰ ᱵᱷᱤᱛᱤᱨ ᱨᱮ ᱡᱟᱦᱟᱸᱭ ᱢᱮᱱᱟᱜ ᱠᱚᱣᱟ ᱱᱩᱠᱩ ᱫᱚ ᱨᱚᱲ ᱜᱮ ᱵᱟᱠᱚ ᱵᱟᱲᱟᱭᱟ᱾ ᱡᱟᱦᱟᱸ ᱞᱮᱠᱟ ᱥᱟᱱᱛᱟᱞ ᱯᱟᱨᱜᱟᱱᱟ ᱨᱮᱱ ᱦᱚᱲ ᱯᱷᱤᱯᱛᱷ ᱥᱤᱰᱩᱞ ᱤᱫᱤ ᱠᱟᱛᱮ ᱩᱱᱟᱹᱜ ᱜᱮᱭᱟᱱ ᱜᱮ ᱵᱟᱹᱱᱩᱜ, ᱱᱚᱞᱮᱡᱽ ᱵᱟᱹᱱᱩᱜ ᱟᱹᱱᱤᱡ, ᱞᱮᱱᱰ ᱮᱠᱴ ᱠᱚ ᱤᱫᱤ ᱠᱟᱛᱮ ᱱᱚᱞᱮᱡᱽ ᱵᱟᱹᱱᱩᱜ ᱟᱹᱱᱤᱡ, ᱜᱮᱭᱟᱱ ᱵᱟᱹᱱᱩᱜ ᱟᱹᱱᱤᱡ, ᱢᱮᱱᱟᱜ ᱨᱮᱦᱚᱸ ᱩᱱᱠᱩ ᱦᱚᱲ ᱨᱚᱨᱚᱲ ᱞᱟᱹᱜᱤᱫ ᱞᱤᱰᱟᱨᱥᱤᱯ ᱵᱟᱹᱱᱩᱜ ᱟᱹᱱᱤᱡ᱾ ᱠᱷᱟᱱ ᱚᱠᱚᱭᱮ ᱨᱚᱲᱟ? ᱠᱚᱞᱦᱟᱱ ᱨᱮ ᱠᱟᱹᱡ ᱠᱟᱹᱡ ᱠᱚ ᱨᱚᱲ ᱵᱟᱲᱟᱭᱟ, ᱥᱟᱱᱛᱟᱲ ᱠᱚ, ᱞᱟᱲᱠᱟ ᱠᱚ, ᱢᱩᱰᱟᱹ ᱠᱚ, ᱱᱩᱠᱩ ᱢᱮᱥᱟ ᱠᱟᱛᱮ ᱠᱚ ᱨᱚᱲ ᱵᱟᱲᱟᱭᱟ᱾ ᱢᱮᱱᱠᱷᱟᱱ ᱱᱩᱠᱩ ᱠᱚᱦᱚᱸ ᱱᱩᱱᱟᱹᱜ ᱵᱷᱚᱭ ᱵᱚᱛᱚᱨ ᱵᱚᱞᱚᱱ ᱱᱤᱛᱚᱜ ᱠᱚ ᱵᱚᱞᱚ ᱦᱚᱪᱚᱭᱮᱫ ᱠᱚᱣᱟ, ᱡᱟᱦᱟᱸᱭ ᱜᱮ ᱨᱚᱲᱮᱫ ᱩᱱᱤ ᱡᱤᱦᱚᱞᱮ ᱮᱢᱟ, ᱡᱟᱦᱟᱸᱭ ᱜᱮ ᱨᱚᱲᱮᱫ ᱩᱱᱤ ᱠᱮᱥ ᱢᱩᱠᱚᱫᱢᱟ ᱮᱢᱟ᱾ ᱥᱟᱢᱟᱡᱤᱠ ᱨᱩᱯ ᱛᱮ ᱟᱹᱵᱤᱱ ᱛᱤᱱᱟᱹᱜ ᱫᱤᱱ ᱵᱤᱱ ᱠᱟᱹᱢᱤ ᱫᱟᱲᱮᱭᱟᱜᱼᱟ? ᱱᱚᱝᱠᱟ ᱟᱹᱵᱤᱱ ᱠᱚ ᱯᱨᱚᱛᱟᱲᱤᱛ ᱵᱤᱱᱟ, ᱱᱚᱝᱠᱟ ᱟᱹᱵᱤᱱ ᱠᱚ ᱠᱚᱥᱴᱚ ᱵᱤᱱᱟ, ᱮᱱᱠᱷᱟᱱ ᱵᱟᱹᱵᱤᱱ ᱫᱟᱲᱮᱭᱟᱜᱼᱟ᱾ ᱚᱱᱠᱟᱜᱮ ᱪᱷᱳᱴᱟ ᱱᱟᱜᱽᱯᱩᱨ ᱨᱮᱢᱟ ᱮᱭᱥᱮ ᱨᱮᱦᱚᱸ ᱥᱤᱰᱩᱞ ᱮᱨᱤᱭᱟ ᱵᱟᱹᱱᱩᱜ ᱟᱹᱱᱤᱡ, ᱵᱟᱭ ᱯᱟᱲᱟᱜ ᱠᱟᱱᱟ, ᱟᱹᱰᱤ ᱠᱚᱢ ᱮᱨᱤᱭᱟ ᱯᱟᱲᱟᱜ ᱠᱟᱱᱟ᱾ ᱠᱷᱟᱱ ᱚᱸᱰᱮ ᱨᱮᱱ ᱦᱚᱲ ᱢᱟ ᱮᱭᱥᱮ ᱨᱮᱦᱚᱸ ᱟᱵᱚᱨᱮᱱ ᱥᱟᱱᱛᱟᱲ ᱞᱟᱲᱠᱟ ᱢᱟᱦᱞᱮ ᱢᱩᱰᱟᱹ ᱢᱟ ᱥᱛᱷᱤᱛᱤ ᱫᱟᱭᱱᱤᱭ ᱜᱮᱭᱟ᱾ ᱛᱚ ᱱᱩᱠᱩ ᱵᱟᱠᱚ ᱨᱚᱲ ᱫᱟᱲᱮᱭᱟᱜ ᱠᱟᱱᱟ᱾ ᱵᱟᱠᱤ ᱡᱟᱦᱟᱸ ᱥᱟᱣᱟᱞ ᱯᱟᱞᱟᱢᱩ ᱯᱟᱥᱴᱟ ᱯᱟᱲᱟᱣ ᱮᱱᱟ, ᱚᱸᱰᱮ ᱨᱮᱱ ᱦᱚᱲ ᱵᱟᱠᱚ ᱨᱚᱲ ᱫᱟᱲᱮᱭᱟᱜᱼᱟ, ᱪᱮᱫᱟᱜ ᱠᱤ ᱩᱱᱠᱩ ᱵᱟᱲᱟᱭ ᱜᱮ ᱵᱟᱠᱚ ᱵᱟᱲᱟᱭᱟ᱾ ᱚᱸᱰᱮ ᱚᱱᱠᱟᱱ ᱥᱚᱢᱩᱫᱟᱭ ᱜᱮ ᱵᱟᱹᱱᱩᱜ, ᱡᱟᱦᱟᱸ ᱞᱮᱠᱟ ᱩᱨᱟᱹᱣ ᱠᱚ ᱢᱮᱱᱟᱜᱼᱟ, ᱩᱱᱠᱩ ᱟᱹᱰᱤ ᱜᱟᱱ ᱤᱥᱟᱹᱭ ᱨᱮᱠᱚ ᱠᱚᱱᱵᱷᱟᱨᱴ ᱟᱠᱟᱱᱟ᱾ ᱚᱸᱰᱮ ᱥᱟᱱᱛᱟᱲᱟᱜ ᱯᱚᱯᱩᱞᱮᱥᱚᱱ ᱵᱟᱹᱱᱩᱜ ᱟᱹᱱᱤᱡ, ᱢᱩᱰᱟᱹ ᱠᱚᱣᱟᱜ ᱠᱚᱢ ᱯᱚᱯᱩᱞᱮᱥᱚᱱ ᱢᱮᱱᱟᱜᱼᱟ, ᱩᱨᱟᱹᱣ ᱠᱚ ᱢᱮᱱᱠᱷᱟᱱ ᱩᱨᱟᱹᱣ ᱟᱹᱰᱤ ᱦᱚᱲ ᱫᱚ ᱵᱤᱨ ᱵᱩᱨᱩ ᱵᱷᱤᱛᱤᱨ ᱨᱮᱜᱮ ᱢᱮᱱᱟᱜ ᱠᱚᱣᱟ, ᱵᱟᱦᱨᱮ ᱨᱮ ᱵᱟᱹᱱᱩᱜ ᱠᱚᱣᱟ᱾ ᱟᱨ ᱨᱟᱸᱪᱤ ᱞᱮᱠᱟᱱ ᱥᱚᱦᱚᱨ ᱢᱟᱠᱚ ᱠᱟᱵᱽᱡᱟ ᱠᱮᱜᱼᱟ, ᱡᱟᱢᱥᱮᱫᱽᱯᱩᱨ ᱞᱮᱠᱟᱱ, ᱫᱷᱟᱱᱵᱟᱫᱽ ᱞᱮᱠᱟᱱ, ᱦᱟᱡᱟᱨᱤᱵᱟᱜᱽ ᱞᱮᱠᱟᱱ, ᱡᱟᱦᱟᱸ ᱛᱤᱱᱟᱹᱜ ᱜᱮ ᱢᱟᱨᱟᱝ ᱥᱚᱦᱚᱨ ᱢᱮᱱᱟᱜᱼᱟ, ᱱᱚᱣᱟ ᱢᱟ ᱡᱮᱛᱮ ᱠᱚ ᱠᱟᱵᱽᱡᱟ ᱠᱮᱜᱼᱟ, ᱜᱩᱢᱞᱟ ᱞᱮᱠᱟᱱ ᱥᱚᱦᱚᱨ ᱠᱚ ᱱᱚᱣᱟ ᱠᱚ ᱠᱟᱵᱽᱡᱟ ᱠᱮᱜᱼᱟ᱾ ᱮᱱᱠᱷᱟᱱ ᱡᱷᱟᱲᱠᱷᱚᱸᱰ ᱨᱮᱱ ᱠᱚᱲᱟ ᱠᱚᱣᱟᱜ ᱫᱚ ᱡᱟᱜᱚ ᱱᱤᱛᱚᱜ ᱵᱷᱟᱜᱚ, ᱫᱚᱱᱚ ᱨᱮ ᱮᱠ ᱴᱷᱩ ᱠᱟᱹᱢᱤ ᱦᱩᱭᱩᱜᱼᱟ, जागो नहीं तो भागो। झारखंड के युवा, जागो नहीं तो भागो बेटा। अब तुम्हारा दिन जो है ना, शुरुआत हो गया है। चाहे कोई भी गवर्नमेंट अभी आ रहा है, वो आदिवासी विचारधारा वाला गवर्नमेंट नहीं है। हो सकता है आदिवासी है, लेकिन आदिवासी विचारधारा नहीं है। आदिवासी हित के लिए अभी तक कोई काम नहीं हुआ है। 1.5-2 साल होने को जा रहा है, आदिवासी हित के लिए एक भी काम नहीं हुआ। सार्वजनिक या सर्वहित के लिए मैं कह सकता हूँ, कोविड में अच्छा काम किया है जेएमएम की सरकार ने, लेकिन ᱟᱹᱫᱤᱵᱟᱹᱥᱤ ᱞᱟᱹᱜᱤᱫ ᱫᱚ ᱵᱟᱭ ᱠᱟᱹᱢᱤ ᱟᱠᱟᱫᱼᱟ, ᱴᱷᱤᱠ ᱜᱮᱭᱟ? ᱵᱷᱟᱥᱟ ᱤᱫᱤ ᱠᱟᱛᱮ ᱵᱟᱭ ᱠᱟᱹᱢᱤ ᱟᱠᱟᱫᱼᱟ, ᱥᱚᱝᱥᱠᱨᱤᱛᱤ ᱤᱫᱤ ᱠᱟᱛᱮ ᱵᱟᱭ ᱠᱟᱹᱢᱤ ᱟᱠᱟᱫᱼᱟ, ᱞᱮᱝᱜᱩᱭᱮᱡᱽ ᱤᱫᱤ ᱠᱟᱛᱮ ᱵᱟᱭ ᱠᱟᱹᱢᱤ ᱟᱠᱟᱫᱼᱟ, ᱟᱹᱰᱤ ᱜᱟᱱ ᱚᱱᱠᱟ ᱥᱯᱳᱨᱴᱥ, ᱠᱟᱞᱪᱟᱨ, ᱟᱹᱰᱤ ᱜᱟᱱ ᱡᱤᱱᱤᱥ ᱢᱮᱱᱟᱜᱼᱟ ᱱᱚᱝᱠᱟᱱᱟᱜ ᱨᱮ ᱪᱮᱫ ᱦᱚᱸ ᱵᱟᱭ ᱠᱟᱹᱢᱤ ᱟᱠᱟᱫᱼᱟ, ᱮᱜᱽᱨᱤᱠᱟᱞᱪᱟᱨ ᱨᱮ ᱵᱟᱭ ᱠᱟᱹᱢᱤ ᱟᱠᱟᱫᱼᱟ, ᱦᱮᱞᱛᱷ ᱨᱮ ᱵᱟᱭ ᱠᱟᱹᱢᱤ ᱟᱠᱟᱫᱼᱟ, ᱟᱹᱰᱤ ᱜᱟᱱ ᱡᱤᱱᱤᱥ ᱚᱱᱠᱟᱱᱟᱜ ᱢᱮᱱᱟᱜᱼᱟ, ᱪᱮᱫ ᱦᱚᱸ ᱵᱟᱝ, ᱨᱳᱰ ᱨᱮ, ᱵᱤᱡᱽᱞᱤ, ᱯᱟᱱᱤ ᱨᱮ ᱪᱮᱫ ᱦᱚᱸ ᱵᱟᱭ ᱠᱟᱹᱢᱤ ᱟᱠᱟᱫᱼᱟ᱾ ᱡᱷᱟᱲᱠᱷᱚᱸᱰ ᱜᱚᱵᱷᱚᱨᱱᱢᱮᱱᱴ ᱯᱤᱪᱷᱞᱮ ᱧᱮᱞᱮᱭᱟᱵᱚᱱ, ᱮᱱᱠᱷᱟᱱ ᱟᱹᱰᱤ ᱥᱛᱷᱤᱛᱤ ᱠᱷᱟᱨᱟᱯ ᱜᱮᱭᱟ, ᱥᱠᱩᱞ ᱠᱚᱢᱟ ᱯᱩᱨᱟᱹ ᱪᱟᱵᱟ ᱟᱠᱟᱱᱟ, ᱰᱟᱢᱟᱰᱩᱞ ᱟᱠᱟᱱᱟ, ᱮᱡᱩᱠᱮᱥᱚᱱ ᱥᱤᱥᱴᱮᱢ ᱪᱟᱵᱟ ᱟᱠᱟᱱᱟ᱾ ᱛᱚ ᱟᱹᱞᱤᱧ ᱥᱟᱱᱟᱢ ᱠᱚ ᱟᱹᱰᱤ ᱟᱹᱰᱤ ᱱᱮᱦᱚᱨ ᱱᱚᱣᱟ ᱵᱷᱤᱰᱤᱭᱳ ᱧᱮᱞ ᱞᱟᱹᱜᱤᱫ, ᱡᱟᱹᱥᱛᱤ ᱫᱚ ᱵᱟᱹᱞᱤᱧ ᱢᱮᱱᱟ᱾ ᱠᱚᱲᱟ ᱠᱚ ᱡᱩᱫᱤ ᱠᱟᱹᱢᱤ ᱥᱟᱱᱟᱭᱮᱫ ᱵᱚᱱᱟ, ᱡᱩᱢᱤᱫᱚᱜ ᱢᱟᱵᱚᱱ, ᱜᱨᱟᱢ ᱥᱚᱵᱷᱟ ᱨᱮᱱᱟᱜ ᱫᱟᱲᱮ ᱴᱷᱤᱠᱟᱹᱭ ᱢᱟ᱾ ᱟᱨ ᱟᱹᱞᱤᱧᱟᱜ ᱞᱟᱛᱟᱨ ᱨᱮ ᱰᱤᱥᱠᱨᱤᱯᱥᱚᱱ ᱚᱞ ᱟᱠᱟᱱᱟ, ᱰᱤᱴᱮᱞ ᱚᱞ ᱟᱠᱟᱱᱟ, ᱥᱟᱱᱟᱢ ᱚᱱᱟᱨᱮ ᱥᱚᱢᱯᱚᱨᱠ ᱢᱟ, ᱡᱳᱜᱟᱡᱳᱜᱽ ᱢᱟ, ᱜᱚᱲᱚ ᱥᱚᱦᱚᱫ ᱦᱚᱸ ᱮᱢᱚᱜ ᱢᱟ᱾ ᱡᱩᱫᱤ ᱜᱚᱲᱚ ᱥᱚᱦᱚᱫ ᱮᱢ ᱥᱟᱱᱟᱭᱮᱫ ᱯᱮᱭᱟ, ᱟᱨ ᱡᱩᱫᱤ ᱵᱟᱯᱮ ᱮᱢ ᱫᱟᱲᱮᱭᱟᱜ ᱠᱟᱱᱟ, ᱦᱚᱲᱢᱚ ᱫᱟᱲᱮ ᱛᱮᱦᱚᱸ ᱠᱟᱹᱢᱤᱭᱟᱯᱮ, ᱚᱱᱠᱟᱱ ᱠᱚᱲᱟ ᱠᱚ ᱫᱚᱨᱠᱟᱨᱚᱜ ᱠᱟᱱᱟ, ᱡᱟᱦᱟᱸᱭ ᱠᱚ ᱠᱟᱹᱢᱤ ᱫᱟᱲᱮᱭᱟᱜᱼᱟ ᱦᱚᱲᱢᱚ ᱫᱟᱲᱮ ᱛᱮ᱾ ᱱᱚᱣᱟ ᱵᱷᱤᱰᱤᱭᱳ ᱟᱹᱰᱤ ᱮᱢᱟᱨᱡᱮᱱᱥᱤ ᱫᱷᱟᱨᱟ ᱨᱮ ᱵᱮᱱᱟᱣ ᱟᱠᱟᱱᱟ᱾ ᱟᱥᱟᱭᱟᱞᱤᱧ ᱱᱚᱣᱟ ᱵᱷᱤᱰᱤᱭᱳ ᱰᱷᱮᱨ ᱠᱷᱚᱱ ᱰᱷᱮᱨ ᱦᱚᱲ ᱴᱷᱮᱱ ᱵᱚᱱ ᱥᱮᱭᱟᱨᱟ ᱟᱨ ᱥᱟᱵᱥᱠᱨᱟᱭᱤᱵ ᱛᱚᱨᱟᱭ ᱢᱟ, ᱛᱟᱠᱤ ᱵᱮᱞ ᱟᱭᱠᱚᱱ ᱠᱚ ᱫᱟᱵᱟᱣ ᱛᱚᱨᱟ ᱠᱟᱜ ᱢᱮ, ᱛᱟᱠᱤ ᱟᱯᱮ ᱛᱟᱭᱱᱚᱢ ᱛᱮ ᱱᱚᱣᱟ ᱱᱳᱴᱤᱯᱷᱤᱠᱮᱥᱚᱱ ᱵᱷᱤᱰᱤᱭᱳ ᱟᱹᱞᱤᱧ ᱮᱰᱤᱴ ᱠᱟᱛᱮ ᱵᱟᱹᱞᱤᱧ ᱰᱟᱞᱟᱣᱟ, ᱠᱟᱴ ᱴᱩ ᱠᱟᱴ ᱡᱟᱦᱟᱸ ᱞᱤᱧ ᱨᱚᱲᱟ ᱚᱱᱟ ᱜᱮᱞᱤᱧ ᱰᱟᱞᱟᱣᱟ᱾ ᱚᱱᱟ ᱠᱷᱟᱹᱛᱤᱨ ᱛᱮ ᱱᱚᱣᱟ ᱨᱮ ᱠᱳᱭ ᱟᱯᱮ ᱵᱞᱟᱨ ᱥᱮ ᱛᱞᱟᱨ ᱥᱮ ᱱᱮᱢ ᱯᱞᱮᱴ ᱠᱚᱫᱚ ᱵᱟᱭ ᱧᱮᱞᱚᱜᱼᱟ, ᱚᱱᱟ ᱠᱚᱫᱚ ᱟᱞᱚᱯᱮ ᱟᱥᱟ ᱠᱚᱣᱟ᱾ ᱠᱟᱹᱢᱤ ᱜᱟᱱᱚᱜ ᱢᱟ, ᱠᱟᱹᱢᱤ ᱚᱰᱚᱠᱚᱜ ᱢᱟ, ᱚᱠᱛᱚ ᱠᱚᱢ ᱜᱮᱭᱟ, ᱠᱚᱢ ᱥᱚᱢᱚᱭ ᱨᱮ ᱰᱷᱮᱨ ᱵᱚᱱ ᱠᱟᱹᱢᱤ ᱫᱟᱲᱮᱭᱟᱜᱼᱟ᱾ ᱚᱠᱟ ᱞᱮᱠᱟᱛᱮ ᱰᱷᱮᱨ ᱵᱚᱱ ᱠᱟᱹᱢᱤᱭᱟ ᱡᱷᱟᱲᱠᱷᱚᱸᱰ ᱯᱚᱱᱚᱛ ᱞᱟᱹᱜᱤᱫ, ᱚᱱᱟ ᱩᱭᱦᱟᱹᱨ ᱯᱮ᱾ ᱟᱨ ᱡᱩᱫᱤ ᱵᱟᱯᱮ ᱩᱭᱦᱟᱹᱨᱟ, ᱮᱱᱠᱷᱟᱱ ᱫᱚ ᱪᱟᱵᱟ ᱜᱮᱭᱟ᱾ ᱨᱳᱡᱽᱜᱟᱨ ᱵᱟᱹᱱᱩᱜ ᱟᱹᱱᱤᱡ, ᱥᱣᱟᱥᱛᱷ ᱵᱟᱹᱱᱩᱜ ᱟᱹᱱᱤᱡ, ᱪᱮᱫ ᱦᱚᱸ ᱵᱟᱹᱱᱩᱜ ᱟᱹᱱᱤᱡ ᱡᱷᱟᱲᱠᱷᱚᱸᱰ ᱨᱮ ᱱᱤᱛᱚᱜ᱾ ᱥᱤᱨᱤᱯ ᱩᱫᱽᱫᱳᱜᱽ ᱢᱮᱱᱟᱜᱼᱟ, ᱚᱱᱟ ᱦᱚᱸ ᱮᱴᱟᱜ ᱦᱚᱲᱟᱜ ᱠᱟᱵᱽᱡᱟ ᱨᱮ ᱢᱮᱱᱟᱜᱼᱟ᱾ ᱴᱷᱤᱠᱟᱹᱫᱟᱨ ᱠᱟᱹᱢᱤ ᱪᱷᱟᱰᱟ ᱟᱨ ᱵᱟᱠᱷᱟᱱ ᱮᱴᱟᱜᱟᱜ ᱠᱟᱹᱢᱤ ᱪᱷᱟᱰᱟ ᱡᱮᱛᱮ ᱦᱚᱲ ᱚᱱᱟ ᱜᱮᱵᱚᱱ ᱜᱟᱱᱚᱜᱼᱟ᱾ ᱴᱷᱤᱠᱟ? ᱟᱹᱞᱤᱧ ᱦᱩᱭᱩᱜ ᱭᱟ ᱟᱯᱮ ᱦᱩᱭᱩᱜ, ᱡᱩᱫᱤ ᱵᱟᱵᱚᱱ ᱡᱩᱢᱤᱫ ᱟᱠᱟᱱᱟ, ᱮᱱᱠᱷᱟᱱ ᱫᱚ ᱴᱷᱤᱠᱟᱹᱫᱟᱨ ᱠᱟᱹᱢᱤ ᱪᱷᱟᱰᱟ ᱠᱳᱢᱯᱟᱱᱤ ᱦᱚᱲ ᱫᱚ ᱟᱵᱚ ᱫᱚ ᱵᱟᱵᱚᱱ ᱵᱮᱱᱟᱜᱼᱟ᱾ ᱟᱵᱚᱣᱟᱜ ᱠᱳᱢᱯᱟᱱᱤ ᱫᱚ ᱵᱟᱭ ᱠᱷᱩᱞᱟᱹᱜᱼᱟ᱾ ᱟᱵᱚᱣᱟᱜ ᱦᱟᱥᱟ ᱨᱮ ᱵᱚᱨᱪᱚᱢ ᱮᱴᱟᱜ ᱦᱚᱲ ᱠᱚ ᱠᱷᱩᱞᱟᱹᱣᱟ, ᱟᱵᱚ ᱫᱚ ᱵᱟᱵᱚᱱ ᱠᱷᱩᱞᱟᱹᱣ ᱫᱟ᱾ ᱪᱮᱫᱟᱜ ᱠᱤ ᱚᱱᱟ ᱞᱟᱹᱜᱤᱫ ᱫᱚ ᱯᱩᱭᱥᱟᱹ ᱫᱚᱨᱠᱟᱨ, ᱞᱳᱱ ᱥᱚᱨᱠᱟᱨ ᱮᱢ ᱦᱚᱸ ᱵᱟᱭ ᱮᱢᱟ ᱵᱤᱱᱟ᱾ ᱡᱟᱦᱟᱸ ᱛᱤᱱᱟᱹᱜ ᱜᱮ ᱠᱮᱱᱫᱨᱚ ᱥᱚᱨᱠᱟᱨ ᱦᱩᱭᱩᱜ, ᱨᱟᱡᱽᱡᱚ ᱥᱚᱨᱠᱟᱨ, ᱢᱮᱱ ᱫᱚᱭ ᱢᱮᱱᱟ, ᱞᱮᱠᱤᱱ ᱮᱢ ᱵᱟᱭ ᱮᱢᱟ ᱵᱤᱱᱟ᱾ ᱢᱟ ᱥᱟᱱᱟᱢ ᱠᱚ ᱟᱹᱞᱤᱧ ᱱᱤᱭᱟᱹ ᱜᱮ ᱱᱮᱦᱚᱨ ᱢᱮᱱᱟᱜᱼᱟ, ᱜᱨᱟᱢ ᱥᱚᱵᱷᱟ ᱫᱟᱲᱮ ᱴᱷᱤᱠᱟᱹᱭ ᱢᱟ, ᱟᱹᱛᱩ ᱨᱮ ᱜᱟᱞᱢᱟᱨᱟᱣ ᱢᱤᱫ ᱢᱟ, ᱜᱟᱞᱚᱪ ᱢᱤᱫ ᱢᱟ᱾ ᱡᱟᱦᱟᱸ ᱜᱮ ᱱᱤᱛᱚᱜ ᱥᱚᱨᱠᱟᱨ ᱠᱚᱠᱚ ᱠᱟᱹᱢᱤ ᱠᱟᱱᱟ, ᱵᱤᱫᱷᱟᱭᱚᱠ ᱠᱚ ᱠᱮᱵᱤᱱᱮᱴ ᱠᱚᱨᱮ ᱠᱷᱚᱱ ᱠᱚ ᱯᱟᱥ ᱮᱜᱼᱟ, ᱟᱨ ᱱᱚᱣᱟ ᱠᱟᱹᱱᱩᱱ ᱠᱚ, ᱨᱩᱞᱥ ᱮᱱᱰ ᱨᱮᱜᱩᱞᱮᱥᱚᱱ ᱠᱚ ᱵᱮᱱᱟᱜ ᱠᱟᱱᱟ, ᱱᱚᱣᱟ ᱛᱤᱱᱟᱹᱜ ᱦᱤᱛᱟ ᱵᱟᱭ ᱦᱤᱛᱟ, ᱱᱚᱣᱟ ᱠᱚ ᱫᱩᱲᱩᱵ ᱢᱤᱫᱚᱜ ᱢᱟ, ᱟᱪᱟᱨ ᱢᱤᱫ ᱵᱤᱪᱟᱹᱨ ᱢᱤᱫ ᱢᱟ᱾ ᱮᱢᱮᱞᱮ ᱠᱚ ᱱᱚᱣᱟ ᱠᱩᱞᱤ ᱠᱚᱢᱟ, ᱟᱯᱮ ᱟᱯᱮ ᱪᱷᱮᱛᱨᱚ ᱨᱮᱱ ᱮᱢᱮᱞᱮ ᱠᱚ ᱠᱩᱞᱤ ᱠᱚᱯᱮ, ᱞᱮᱴᱟᱨ ᱛᱮ, ᱠᱟᱜᱚᱡᱽ ᱛᱮ, ᱫᱩᱲᱩᱵ ᱠᱟᱛᱮ ᱟᱛᱳ ᱨᱮ ᱦᱚᱦᱚ ᱠᱟᱛᱮ ᱠᱩᱞᱤ ᱠᱚᱯᱮ, ᱟᱨ ᱱᱚᱣᱟ ᱨᱮ ᱜᱟᱞᱢᱟᱨᱟᱜ ᱯᱮ᱾ ᱟᱨ ᱡᱩᱫᱤ ᱵᱟᱯᱮ ᱜᱟᱞᱢᱟᱨᱟᱜᱼᱟ, ᱛᱮᱦᱮᱧ ᱵᱟᱯᱮ ᱜᱟᱞᱢᱟᱨᱟᱜᱼᱟ, ᱚᱱᱟ ᱨᱮᱱᱟᱜ ᱵᱷᱩᱠᱛᱚᱵᱷᱳᱜᱤ ᱟᱯᱮ ᱯᱮ ᱦᱩᱭᱩᱜᱼᱟ᱾ ᱱᱚᱣᱟ ᱵᱷᱤᱰᱤᱭᱳ ᱩᱭᱦᱟᱹᱨ ᱠᱟᱜ ᱯᱮ ᱛᱤᱥ ᱟᱯᱞᱳᱰᱚᱜ ᱠᱟᱱᱟ, ᱟᱨ ᱱᱚᱣᱟ ᱵᱷᱤᱰᱤᱭᱳ ᱯᱚᱨᱮ ᱛᱤᱱᱟᱹᱜ ᱫᱤᱱ ᱯᱚᱨᱮ ᱱᱚᱣᱟ ᱥᱛᱷᱤᱛᱤ ᱟᱨ ᱯᱚᱨᱤᱥᱛᱷᱤᱛᱤ ᱵᱚᱫᱚᱞᱚᱜ ᱠᱟᱱᱟ ᱥᱮ ᱵᱟᱭ ᱵᱚᱫᱚᱞᱚᱜ ᱠᱟᱱᱟ, ᱚᱱᱟ ᱫᱚ ᱟᱯᱮᱭᱟᱜ ᱡᱤᱢᱢᱮᱫᱟᱨᱤ ᱠᱟᱱᱟ᱾ ᱟᱞᱮᱭᱟᱜ ᱠᱟᱹᱢᱤ ᱠᱟᱱᱟ, ᱡᱟᱦᱟᱸ ᱛᱤᱱᱟᱹᱜ ᱜᱮ ᱞᱤᱰᱤᱝ ᱯᱟᱨᱥᱚᱱ ᱢᱮᱱᱟᱜ ᱞᱮᱭᱟ, ᱚᱱᱟ ᱞᱮ ᱞᱟᱹᱭ ᱟᱯᱮ ᱠᱟᱱᱟ ᱠᱤ ᱥᱛᱷᱤᱛᱤ ᱟᱹᱰᱤ ᱠᱷᱟᱨᱟᱯ ᱜᱮᱭᱟ᱾ ᱡᱷᱟᱲᱠᱷᱚᱸᱰ ᱥᱚᱨᱠᱟᱨ ᱫᱚ ᱯᱩᱨᱤ ᱛᱟᱨᱟ ᱛᱮᱠᱚ ᱮᱥᱮᱫ ᱡᱩᱛ ᱟᱠᱟᱫᱮᱭᱟ ᱪᱟᱨᱚ ᱛᱚᱨᱚᱯ ᱠᱷᱚᱱ, ᱟᱨ ᱩᱱᱤ ᱫᱚ ᱡᱟᱦᱟᱸ ᱠᱚ ᱢᱮᱛᱟᱭ ᱠᱟᱱᱟ ᱚᱱᱟ ᱜᱮ ᱠᱟᱹᱢᱤᱭᱮᱫᱟᱭ᱾ ᱚᱱᱟ ᱠᱷᱟᱹᱛᱤᱨ ᱟᱯᱮ ᱱᱤᱡᱮ ᱛᱮᱜᱮ ᱩᱭᱦᱟᱹᱨ ᱯᱮ, ᱡᱟᱵ ᱱᱤᱡᱮ ᱵᱟᱨᱦᱮᱴ ᱵᱤᱫᱷᱟᱱ ᱥᱚᱵᱷᱟ ᱠᱷᱚᱱ ᱩᱱᱤ ᱞᱟᱹᱲᱦᱟᱹᱭ ᱠᱟᱱᱟᱭ, ᱵᱟᱨᱦᱮᱴ ᱫᱚ ᱮᱥᱴᱤ ᱵᱤᱫᱷᱟᱱ ᱥᱚᱵᱷᱟ ᱪᱷᱮᱛᱨᱚ ᱠᱟᱱᱟ, ᱮᱥᱴᱤ ᱵᱤᱫᱷᱟᱱ ᱥᱚᱵᱷᱟ ᱠᱷᱚᱱ ᱟᱯᱮ ᱯᱮ ᱫᱟᱲᱮ ᱠᱮᱫᱮᱭᱟ, ᱢᱮᱱᱠᱷᱟᱱ ᱟᱯᱮ ᱢᱤᱫᱴᱤᱡ ᱥᱟᱱᱛᱟᱲ ᱪᱮ ᱢᱤᱫᱴᱤᱡ ᱞᱟᱲᱠᱟ ᱢᱟᱦᱞᱮ ᱢᱩᱰᱟᱹ, ᱢᱟᱱᱮ ᱟᱹᱫᱤᱵᱟᱹᱥᱤ ᱮᱥᱴᱤ ᱵᱤᱫᱷᱟᱭᱚᱠ ᱯᱨᱚᱛᱤᱱᱤᱫᱷᱤ ᱵᱟᱭ ᱮᱢ ᱫᱟᱲᱮᱭᱟᱫ ᱯᱮᱭᱟ, ᱮᱱᱠᱷᱟᱱ ᱩᱭᱦᱟᱹᱨ ᱯᱮ ᱩᱱᱤ ᱦᱚᱲ ᱪᱮᱫ ᱞᱮᱠᱟᱱ ᱦᱚᱲ ᱠᱟᱱᱟᱭ, ᱛᱤᱱᱟᱹᱜ ᱫᱟᱲᱮᱭᱟᱱ ᱦᱚᱲ ᱠᱟᱱᱟᱭ, ᱛᱤᱱᱟᱹᱜ ᱵᱟᱝ ᱫᱟᱲᱮᱭᱟᱱ ᱦᱚᱲ ᱠᱟᱱᱟᱭ, ᱱᱚᱣᱟ ᱴᱷᱤᱠᱟᱹᱭ ᱯᱮ᱾ ᱟᱨ ᱡᱚᱠᱷᱚᱱ ᱩᱱᱤ ᱮᱴᱟᱜ ᱡᱟᱹᱛᱤ ᱩᱱᱟᱹᱜ ᱮ ᱯᱨᱤᱯᱷᱟᱨ ᱟᱠᱚ ᱠᱟᱱᱟ, ᱪᱮᱫ ᱞᱟᱹᱜᱤᱫ ᱮ ᱯᱨᱤᱯᱷᱟᱨ ᱟᱠᱚ ᱠᱟᱱᱟ, ᱮᱱᱠᱷᱟᱱ ᱚᱱᱟ ᱦᱚᱸ ᱴᱷᱤᱠᱟᱹᱭ ᱯᱮ᱾ ᱮᱥᱮᱫ ᱟᱠᱟᱫᱮᱭᱟ ᱠᱚ, ᱦᱩᱭ ᱫᱟᱲᱮᱭᱟᱜᱼᱟ ᱦᱮᱢᱚᱱᱛ ᱥᱚᱨᱠᱟᱨ ᱟᱹᱰᱤ ᱵᱮᱥᱟᱭ, ᱞᱮᱠᱤᱱ ᱩᱱᱤ ᱦᱚᱸ ᱨᱟᱡᱽᱱᱤᱛᱤᱠ ᱪᱟᱝᱜᱩᱞ ᱨᱮ ᱡᱷᱟᱹᱞᱤ ᱟᱠᱟᱱᱟᱭ᱾ ᱟᱨ ᱩᱱᱤ ᱦᱚᱸ ᱱᱚᱣᱟ ᱵᱟᱭ ᱴᱷᱤᱠᱟᱹ ᱫᱟᱲᱮᱭᱟᱜ ᱠᱟᱱᱟ ᱠᱤ ᱪᱮᱫ ᱤᱧ ᱠᱚᱨᱟᱣᱮᱫᱼᱟ, ᱵᱮᱥᱟᱜ ᱤᱧ ᱠᱚᱨᱟᱣᱮᱫᱼᱟ ᱪᱮ ᱵᱟᱹᱲᱤᱡᱟᱜ ᱤᱧ ᱠᱚᱨᱟᱣᱮᱫᱼᱟ, ᱵᱟᱭ ᱴᱷᱤᱠᱟᱹ ᱫᱟᱲᱮᱭᱟᱜ ᱠᱟᱱᱟ᱾ ᱜᱨᱟᱣᱩᱱᱰ ᱨᱮ ᱢᱟᱹᱡᱷᱤ ᱠᱚ ᱥᱟᱶ, ᱯᱟᱨᱜᱟᱱᱟ ᱠᱚ ᱥᱟᱶ ᱱᱤᱛᱚᱜ ᱦᱟᱹᱵᱤᱡ ᱵᱟᱭ ᱫᱩᱲᱩᱵ ᱟᱠᱟᱱᱟ, ᱢᱟᱱᱠᱤ ᱢᱩᱱᱰᱟ ᱥᱟᱶ ᱱᱤᱛᱚᱜ ᱦᱚᱸ ᱵᱟᱭ ᱫᱩᱲᱩᱵ ᱟᱠᱟᱱᱟ᱾ ᱴᱷᱤᱠ ᱜᱮᱭᱟ, ᱟᱡᱟᱜ ᱵᱤᱵᱷᱟᱜᱽ ᱢᱮᱱᱟᱜᱼᱟ, ᱵᱤᱵᱷᱟᱜᱽ ᱨᱮᱱ ᱚᱫᱷᱤᱠᱟᱨᱤ ᱯᱚᱫᱟᱫᱷᱤᱠᱟᱨᱤ ᱠᱚ ᱥᱟᱶ ᱫᱩᱲᱩᱵ ᱠᱟᱱᱟ, ᱟᱹᱰᱤ ᱱᱟᱯᱟᱭ ᱜᱮ᱾ ᱞᱮᱠᱤᱱ ᱟᱵᱚᱣᱟᱜ ᱢᱤᱫᱴᱤᱡ ᱟᱥᱟ ᱛᱟᱦᱮᱸᱜᱼᱟ ᱠᱤ ᱡᱷᱟᱲᱠᱷᱚᱸᱰ ᱜᱚᱨᱢᱮᱱᱴ ᱮ ᱵᱮᱱᱟᱜ ᱠᱷᱟᱱ ᱡᱷᱟᱲᱠᱷᱚᱸᱰ ᱨᱮᱱ ᱡᱟᱦᱟᱸ ᱛᱤᱱᱟᱹᱜ ᱜᱮ ᱡᱚᱱᱡᱟᱛᱤᱭᱚ ᱠᱚ ᱛᱟᱦᱮᱸᱜᱼᱟ, ᱱᱩᱠᱩ ᱡᱚᱱᱡᱟᱛᱤ ᱨᱮᱱ ᱢᱩᱬᱩᱫ ᱦᱚᱲ ᱠᱚ ᱥᱟᱶ ᱫᱩᱲᱩᱵ ᱟᱭ᱾ ᱪᱷᱮᱛᱨᱚ ᱠᱚᱞᱦᱟᱱ ᱨᱮ ᱢᱚᱬᱮ ᱜᱚᱴᱮᱡ, ᱢᱟᱱᱮ ᱯᱟᱸᱪᱴᱤ ᱯᱨᱚᱢᱚᱱᱰᱚᱞ ᱢᱮᱱᱟᱜᱼᱟ ᱡᱷᱟᱲᱠᱷᱚᱸᱰ ᱨᱮ, ᱯᱟᱸᱪᱴᱤ ᱯᱨᱚᱢᱚᱱᱰᱚᱞ ᱨᱮᱱ ᱦᱚᱲ ᱥᱟᱶ ᱠᱚᱢ ᱥᱮ ᱠᱚᱢᱮ ᱫᱩᱲᱩᱵ ᱠᱚᱜᱼᱟ, ᱟᱪᱟᱨ ᱟᱨ ᱵᱤᱪᱟᱹᱨ ᱢᱤᱫ ᱠᱟᱛᱮ ᱦᱩᱱᱟᱹᱝ ᱡᱩᱫᱤ ᱥᱚᱢᱟᱡᱽ ᱨᱮᱱ ᱦᱚᱲ ᱴᱷᱮᱱᱮ ᱱᱮᱦᱚᱨ ᱠᱚᱜᱼᱟ ᱠᱤ ᱢᱟ ᱤᱧ ᱛᱮᱦᱮᱧ ᱯᱮ ᱵᱮᱱᱟᱣ ᱟᱠᱟᱫᱤᱧᱟ ᱥᱤᱨᱟᱹ ᱢᱚᱱᱛᱨᱤ ᱞᱮᱠᱟᱛᱮ ᱡᱷᱟᱲᱠᱷᱚᱸᱰ ᱯᱚᱱᱚᱛ ᱨᱮ, ᱤᱧ ᱚᱠᱟ ᱞᱮᱠᱟᱱᱟᱜ ᱤᱧ ᱠᱟᱹᱢᱤᱭᱟ, ᱚᱠᱟ ᱞᱮᱠᱟᱛᱮ ᱥᱟᱶᱛᱟ ᱥᱚᱢᱟᱡᱽ ᱱᱟᱯᱟᱭᱚᱜᱼᱟ, ᱵᱮᱥᱚᱜᱼᱟ, ᱟᱨ ᱡᱷᱟᱲᱠᱷᱚᱸᱰ ᱯᱚᱱᱚᱛ ᱚᱠᱟ ᱞᱮᱠᱟᱛᱮ ᱱᱟᱯᱟᱭᱚᱜᱼᱟ, ᱵᱮᱥᱚᱜᱼᱟ, ᱱᱚᱣᱟ ᱞᱟᱹᱜᱤᱫ ᱤᱧ ᱚᱠᱟ ᱞᱮᱠᱟᱛᱮ ᱟᱯᱮ ᱡᱟᱹᱥᱛᱤ ᱠᱷᱚᱱ ᱡᱟᱹᱥᱛᱤ ᱜᱚᱲᱚ ᱥᱚᱦᱚᱫ ᱯᱮ ᱤᱢᱟᱹᱧᱟ ᱟᱨ ᱤᱧ ᱦᱚᱧ ᱮᱢᱟ ᱯᱮᱭᱟ, ᱱᱚᱣᱟ ᱦᱩᱱᱟᱹᱝ ᱟᱵᱚᱣᱟᱜ ᱟᱥᱟ ᱛᱟᱦᱮᱸᱜᱼᱟ᱾ ᱠᱟᱨᱚᱱ ᱱᱚᱣᱟ ᱟᱥᱟ ᱫᱚ ᱵᱟᱹᱭ ᱵᱟᱹᱭ ᱛᱮ ᱢᱟᱞᱚᱴ ᱩᱛᱟᱹᱨᱚᱜ ᱠᱟᱱᱟ, ᱥᱟᱦᱟ ᱩᱛᱟᱹᱨᱚᱜ ᱠᱟᱱᱟ᱾ ᱪᱮᱫᱟᱜ ᱠᱤ ᱱᱩᱭᱟᱜ ᱡᱟᱦᱟᱸ ᱞᱮᱠᱟ ᱥᱛᱷᱤᱛᱤ ᱟᱨ ᱯᱚᱨᱤᱥᱛᱷᱤᱛᱤ ᱟᱨ ᱨᱚᱣᱟᱹᱭᱟ ᱢᱮᱱᱟᱜᱼᱟ, ᱱᱚᱣᱟ ᱨᱮ ᱦᱤᱡᱩᱜ ᱠᱟᱱ ᱫᱤᱱ ᱚᱱᱠᱟ ᱵᱟᱭ ᱵᱩᱡᱷᱟᱹᱜ ᱠᱟᱱᱟ ᱠᱤ ᱟᱹᱫᱤᱵᱟᱹᱥᱤ ᱠᱚ ᱞᱟᱹᱜᱤᱫ ᱦᱤᱛᱠᱟᱨᱤ ᱦᱩᱭᱩᱜᱼᱟ᱾ ᱟᱨ ᱟᱹᱫᱤᱵᱟᱹᱥᱤ ᱠᱚ ᱵᱷᱟᱣᱱᱟᱛᱢᱚᱠ ᱡᱩᱲᱟᱹᱣ ᱠᱷᱟᱹᱛᱤᱨ ᱛᱮ ᱟᱵᱚ ᱡᱮᱛᱮ ᱦᱚᱲ ᱡᱮᱮᱢᱮᱢ ᱜᱮᱠᱚ ᱠᱩᱥᱤᱭᱟᱜᱼᱟ᱾ ᱟᱹᱰᱤ ᱱᱟᱯᱟᱭ ᱠᱟᱛᱷᱟ ᱠᱟᱱᱟ, ᱠᱩᱥᱤ ᱦᱚᱸ ᱫᱚᱨᱠᱟᱨᱟᱜ ᱠᱟᱱᱟ, ᱞᱮᱠᱤᱱ ᱩᱱᱠᱩ ᱦᱚᱲ ᱡᱩᱫᱤ ᱵᱟᱠᱚ ᱠᱟᱹᱢᱤᱭᱟ, ᱮᱱᱠᱷᱟᱱ ᱠᱩᱞᱤ ᱦᱚᱸ ᱫᱚᱨᱠᱟᱨᱚᱜ ᱠᱟᱱᱟ, ᱟᱨ ᱡᱩᱫᱤ ᱵᱟᱭ ᱠᱟᱹᱢᱤ ᱠᱷᱟᱱ ᱩᱱᱤ ᱚᱪᱚᱜ ᱦᱚᱸ ᱫᱚᱨᱠᱟᱨᱚᱜ ᱠᱟᱱᱟ᱾ ᱚᱱᱟ ᱠᱷᱟᱹᱛᱤᱨ ᱟᱯᱮ ᱥᱟᱱᱟᱢ ᱠᱚᱴᱷᱮᱱ ᱟᱹᱞᱤᱧᱟᱜ ᱱᱮᱦᱚᱨ ᱢᱮᱱᱟᱜ ᱢᱟ, ᱵᱷᱤᱰᱤᱭᱳ ᱥᱮᱭᱟᱨ ᱢᱟ, ᱞᱟᱭᱤᱠ ᱢᱟ, ᱥᱟᱵᱥᱠᱨᱟᱭᱤᱵ ᱢᱟ ᱡᱩᱫᱤ ᱵᱟᱯᱮ ᱥᱟᱵᱥᱠᱨᱟᱭᱤᱵ ᱟᱠᱟᱫ ᱠᱷᱟᱱ ᱪᱮᱱᱮᱞ᱾ ᱟᱨ ᱢᱟ ᱟᱹᱰᱤ ᱟᱹᱰᱤ ᱥᱟᱨᱦᱟᱣ᱾ ᱱᱤᱭᱟᱹ ᱢᱮᱱ ᱠᱟᱛᱮ ᱜᱮ ᱛᱮᱦᱮᱧᱟᱜ ᱱᱚᱣᱟ ᱵᱷᱤᱰᱤᱭᱳ ᱫᱚᱞᱤᱧ ᱠᱮᱪᱮᱫᱮᱜᱼᱟ ᱱᱮᱰᱮ ᱜᱮ᱾ ᱥᱟᱱᱟᱢ ᱠᱚ ᱟᱹᱞᱤᱧ ᱥᱩᱠᱩᱢᱟᱨ ᱥᱚᱨᱮᱱ ᱯᱟᱦᱴᱟ ᱥᱮᱫ ᱠᱷᱚᱱ ᱦᱩᱞᱥᱟᱹᱭ ᱡᱚᱦᱟᱨ᱾